ᱟᱢ ᱴᱷᱟᱹᱣᱠᱟᱹ ᱫᱷᱟᱨᱟ ᱡᱟᱦᱟᱱᱟᱜ ᱜᱮ ᱞᱟᱹᱭ ᱢᱮ᱾ ᱛᱚ ᱵᱮᱱᱟᱣ ᱤᱫᱤᱭᱟ, ᱟᱫᱚ ᱥᱚᱸᱜᱮ ᱥᱚᱝ ᱵᱟᱭ ᱜᱟᱱᱚᱜ ᱠᱟᱱᱟ᱾ ᱥᱚᱸᱜᱮ ᱥᱚᱝ, ᱚᱱᱟ ᱵᱮᱱᱟᱣ ᱡᱚᱦᱚᱜ ᱢᱟ ᱥᱤᱢ ᱨᱟᱜ ᱛᱮᱢ ᱫᱟᱹᱲ ᱤᱫᱤ ᱞᱮᱜᱼᱟ᱾ ᱦᱮᱸ᱾ ᱟᱨ ᱱᱤᱛᱚᱜ ᱟᱹᱨᱩ ᱡᱚᱦᱚᱜ ᱵᱟᱭ ᱜᱟᱱᱚᱜ ᱠᱟᱱᱟ᱾ ᱟᱢ ᱴᱷᱟᱹᱣᱠᱟᱹ ᱡᱟᱦᱟᱱᱟᱜ ᱜᱮ ᱞᱟᱹᱭ ᱢᱮ, ᱡᱟᱦᱟᱱᱟᱜ ᱢᱤᱫᱴᱟᱝ ᱜᱮ ᱞᱟᱹᱭ ᱢᱮ, ᱦᱳᱭ ᱪᱮ ᱵᱟᱝᱟ? ᱦᱳᱭ, ᱟᱫᱚ ᱪᱮᱫ ᱪᱤᱠᱟᱹᱭᱮᱱᱟ ᱞᱟᱹᱭ ᱢᱮ? ᱟᱢ ᱤᱧ ᱫᱚᱢ ᱠᱩᱞᱤ ᱞᱟᱫᱤᱧᱟ? ᱟᱢ ᱞᱟᱹᱭ ᱢᱮ ᱤᱧ ᱫᱚ, ᱟᱢᱮᱢ ᱰᱤᱞᱤᱴ, ᱢᱟᱱᱮ ᱰᱤᱞᱤᱴ ᱦᱚᱪᱚᱭᱟᱢ ᱪᱮ ᱵᱟᱝᱟ, ᱵᱮᱱᱟᱣ ᱦᱚᱪᱚᱭᱟᱢ ᱪᱮ ᱵᱟᱝᱟ? ᱠᱩᱞᱤ ᱠᱟᱛᱮᱢ ᱪᱟᱞᱟᱣ ᱠᱟᱫᱮᱭᱟ ᱟᱢ? ᱠᱩᱞᱤ ᱠᱟᱛᱮ ᱵᱟᱹᱧ ᱪᱟᱞᱟᱣ ᱠᱟᱱᱟ, ᱤᱧ ᱠᱩᱥᱤᱛᱮᱧ ᱚᱰᱚᱠ ᱦᱮᱡ ᱟᱠᱟᱱᱟ, ᱤᱧ ᱠᱩᱥᱤᱛᱮᱧ ᱧᱮᱞ ᱞᱮᱱᱟ, ᱠᱩᱥᱤᱛᱮ ᱵᱟᱹᱧ ᱛᱟᱦᱮᱸ ᱞᱮᱱᱟ᱾ ᱚᱱᱟ ᱢᱟ ᱪᱮᱫ ᱦᱚᱸ ᱵᱟᱝ ᱠᱟᱱᱟ᱾ ᱪᱮ ᱟᱯᱮ ᱪᱮᱫ ᱤᱧ ᱢᱮᱛᱟ ᱯᱮ ᱠᱟᱱᱟ, ᱪᱮ ᱟᱢ ᱪᱮᱫ ᱤᱧ ᱢᱮᱱ ᱟᱠᱟᱫ ᱢᱮᱭᱟ, ᱪᱮ ᱟᱯᱮ ᱚᱲᱟᱜ ᱦᱚᱲ ᱪᱮᱫ ᱤᱧ ᱢᱮᱱ ᱟᱠᱟᱫ ᱠᱚᱣᱟ? ᱪᱮᱫ ᱦᱚᱸ ᱵᱟᱹᱧ ᱢᱮᱱ ᱟᱠᱟᱫ ᱠᱚᱣᱟ᱾ ᱤᱧ ᱵᱟᱹᱧ ᱠᱩᱥᱤ ᱞᱮᱱᱟ, ᱚᱰᱚᱠ ᱮᱱᱟᱹᱧ᱾ ᱵᱮᱥᱟᱢ? ᱚᱱᱟ ᱫᱚ ᱤᱧᱤᱧ ᱵᱟᱲᱟᱭᱟ, ᱚᱱᱟ ᱤᱧ ᱜᱤᱧ ᱠᱩᱞᱤᱭᱮᱫ ᱢᱮ, ᱴᱷᱟᱹᱣᱠᱟᱹ ᱟᱢ ᱰᱤᱞᱤᱴ ᱦᱚᱪᱚᱭᱟᱢ ᱪᱮ ᱵᱟᱝᱟ, ᱢᱟᱱᱮ ᱵᱮᱱᱟᱣ ᱟᱹᱨᱩ ᱡᱟᱦᱟᱱᱟᱜ ᱜᱮ ᱢᱤᱫᱴᱟᱝ ᱰᱤᱥᱟᱭᱤᱰ ᱟᱹᱧ ᱢᱮ᱾ ᱟᱢ ᱪᱮᱫ ᱞᱮᱠᱟᱢ ᱰᱤᱥᱟᱭᱤᱰ ᱟᱢᱟ? ᱤᱧ, ᱟᱢᱤᱧ ᱠᱩᱞᱤ ᱟᱠᱟᱫ ᱢᱮᱭᱟ ᱱᱚᱣᱟ ᱫᱚ, ᱱᱤᱭᱟᱹ ᱫᱚ ᱵᱟᱹᱧ ᱤᱭᱟᱹᱭᱮᱫ ᱢᱮᱭᱟ᱾ ᱡᱟᱦᱟᱱᱟᱜ ᱜᱮ ᱢᱤᱫᱴᱟᱝ ᱞᱟᱹᱭ ᱢᱮ᱾ ᱵᱮᱱᱟᱣ ᱟᱹᱨᱩ, ᱢᱟᱱᱮ ᱵᱮᱱᱟᱣ ᱟᱹᱨᱩᱭᱟᱢ ᱪᱮ ᱰᱤᱞᱤᱴ ᱦᱚᱪᱚ ᱠᱚᱣᱟᱢ? ᱟᱨ ᱵᱮᱱᱟᱣ ᱟᱹᱨᱩ ᱫᱚ ᱵᱟᱝ, ᱡᱟᱦᱟᱸ ᱞᱮᱠᱟᱢ ᱢᱮᱱ ᱟᱠᱟᱜᱼᱟ, ᱚᱱᱠᱟ ᱜᱮ ᱫᱚᱦᱲᱟ ᱵᱮᱱᱟᱣ ᱟᱹᱨᱩᱭ ᱢᱮ, ᱡᱩᱫᱤᱢ ᱵᱮᱱᱟᱣ ᱟᱹᱨᱩᱭᱮᱫ ᱠᱷᱟᱱ᱾ ᱟᱨ ᱵᱟᱝ, ᱡᱟᱦᱟᱱᱟᱜ ᱜᱮ ᱞᱟᱹᱭᱟᱹᱧ ᱢᱮ, ᱢᱤᱫᱴᱟᱝ ᱜᱮ, ᱦᱳᱭ ᱪᱮ ᱵᱟᱝᱟ? ᱫᱷᱚᱢᱠᱟ ᱫᱚ ᱵᱟᱹᱧ ᱫᱷᱚᱢᱠᱟᱭᱮᱫ ᱢᱮᱭᱟ, ᱢᱮᱛᱟᱢ ᱠᱟᱹᱱᱟᱹᱧ, ᱵᱟᱠᱷᱟᱱ ᱢᱤᱛᱟᱹᱧ ᱠᱟᱱᱟ, ᱢᱤᱛᱟᱹᱧᱟᱢ ᱵᱟᱠᱷᱟᱱ ᱫᱷᱚᱢᱠᱟᱧ ᱠᱟᱱᱟ, ᱫᱷᱚᱢᱠᱟ ᱫᱚ ᱵᱟᱹᱧ ᱫᱷᱚᱢᱠᱟᱭᱮᱫ ᱢᱮᱭᱟ, ᱤᱧ ᱠᱩᱞᱤᱭᱮᱫ ᱢᱮᱭᱟ᱾ ᱤᱧ ᱦᱚᱸ ᱚᱱᱟᱜᱤᱧ ᱢᱮᱛᱟᱢ ᱠᱟᱱᱟ, ᱟᱢ᱾ ᱤᱧ ᱫᱷᱚᱢᱠᱟᱣᱤᱧ ᱠᱟᱱᱟᱢ ᱢᱮᱱᱛᱮ ᱚᱱᱟ ᱨᱩᱣᱟᱹᱲ ᱠᱷᱟᱱ ᱵᱮᱥᱚᱜᱚᱜ ᱟᱢ᱾ ᱤᱧ ᱵᱟᱹᱧ ᱨᱩᱣᱟᱹᱲᱟ, ᱩᱱᱟᱹᱜ ᱱᱤᱛᱚᱜ ᱢᱟᱱᱮ ᱵᱟᱧᱪᱟᱣ ᱛᱩᱞᱩᱡ ᱜᱚᱡ ᱤᱭᱟᱹ ᱥᱚᱢᱟᱱ, ᱱᱤᱛᱚᱜ ᱚᱱᱟ ᱠᱚᱛᱮ ᱫᱚ ᱵᱟᱹᱧ ᱨᱩᱣᱟᱹᱲᱟ᱾ ᱢᱟᱱᱮ ᱵᱟᱧᱪᱟᱣ ᱟᱠᱟᱱ ᱨᱮᱦᱚᱸᱧ ᱮᱱᱛᱮ ᱛᱚ ᱪᱮᱫ ᱞᱮᱠᱟᱨᱤᱧ ᱜᱩᱡᱩᱜ ᱢᱟ ᱚᱱᱟᱧ ᱡᱚᱦᱟᱨ ᱱᱮᱦᱚᱨ ᱵᱟᱲᱟᱭᱮᱫᱼᱟ᱾ ᱱᱤᱛᱚᱜ ᱚᱱᱠᱟ ᱤᱭᱟᱹ ᱠᱟᱛᱮ ᱟᱨ ᱱᱤᱛᱚᱜ ᱤᱧ ᱨᱩᱣᱟᱹᱲᱟ? ᱵᱟᱝ, ᱵᱟᱹᱧ ᱨᱩᱣᱟᱹᱲᱟ᱾ ᱮᱱᱟᱝ ᱤᱧ ᱢᱮᱱᱟ ᱯᱟᱪᱷᱮ ᱢᱚᱱᱮ ᱠᱚᱛᱮᱧ ᱵᱚᱫᱚᱞ ᱨᱩᱣᱟᱹᱲᱟ, ᱚᱱᱟ ᱠᱷᱟᱹᱛᱤᱨ ᱥᱟᱠᱚᱢ ᱵᱟᱹᱧ ᱜᱤᱰᱤ ᱞᱮᱫᱼᱟ᱾ ᱟᱢ ᱠᱷᱟᱹᱞᱤ ᱛᱮ ᱩᱱᱟᱹᱜ ᱰᱷᱮᱨ ᱩᱱᱟᱹᱜ ᱯᱩᱭᱥᱟᱹ ᱟᱹᱜᱩᱢ ᱫᱚᱥ ᱠᱤᱫᱤᱧᱟ, ᱟᱨ ᱜᱟᱹᱰᱤ ᱰᱚᱠᱚᱢᱮᱱᱴᱥ ᱟᱹᱜᱩᱢ ᱫᱚᱥ ᱠᱤᱫᱤᱧᱟ᱾ ᱯᱟᱪᱷᱮ ᱪᱚᱧ ᱢᱚᱱᱮ ᱤᱭᱟᱹ ᱠᱟᱛᱮᱧ ᱨᱩᱣᱟᱹᱲ ᱠᱚᱜ ᱜᱮᱭᱟ, ᱚᱱᱟ ᱢᱟ ᱵᱟᱢ ᱩᱭᱦᱟᱹᱨ ᱞᱮᱜᱼᱟ, ᱢᱟ ᱛᱟᱭᱚᱢ ᱢᱟᱲᱟᱝ ᱢᱟ ᱟᱹᱛᱷᱟᱹᱲᱤᱢ ᱤᱭᱟᱹ ᱠᱮᱜᱼᱟ᱾ ᱦᱳᱭ, ᱪᱮᱫ ᱨᱮᱭᱟᱜ ᱮᱢ ᱯᱷᱳᱱ ᱞᱮᱜᱼᱟ, ᱞᱟᱹᱭ ᱢᱮ᱾ ᱤᱱᱟᱹᱜᱤᱧ ᱢᱮᱱᱮᱫ ᱛᱟᱦᱮᱸᱫ, ᱵᱤᱦᱟᱨᱤ ᱥᱟᱞᱟᱜ ᱤᱧ ᱜᱟᱞᱢᱟᱨᱟᱣ ᱠᱮᱜᱼᱟ, ᱢᱮᱱᱟ ᱡᱩᱫᱤᱢ ᱟᱹᱜᱩ ᱨᱩᱣᱟᱹᱲ ᱠᱷᱟᱱ ᱚᱱᱟ ᱵᱚᱸᱜᱟ ᱵᱩᱨᱩ ᱠᱟᱛᱷᱟ ᱠᱚ ᱜᱟᱞᱢᱟᱨᱟᱣ, ᱟᱹᱰᱤ ᱜᱟᱱ ᱜᱟᱯᱟᱞᱢᱟᱨᱟᱣ ᱮᱱᱟ, ᱠᱩᱞᱤ ᱠᱤᱱᱟᱹᱧ ᱟᱢ ᱠᱤᱱ ᱤᱫᱤ ᱦᱚᱴᱚ ᱠᱟᱫᱮᱭᱟ ᱚᱱᱠᱟᱭ ᱠᱟᱹᱱᱟᱹᱧ᱾ ᱟᱫᱚ ᱢᱮᱱᱟ ᱦᱳᱭ, ᱤᱫᱤ ᱫᱚᱧ ᱤᱫᱤ ᱦᱚᱴᱚ ᱠᱟᱫᱮᱭᱟ, ᱤᱧ ᱜᱮ ᱚᱱᱠᱟᱭ᱾ ᱚᱱᱟ ᱤᱫᱤ ᱦᱚᱴᱚ ᱠᱟᱫᱟᱭ, ᱤᱫᱤ ᱫᱚ ᱚᱱᱠᱟᱭ, ᱵᱟᱝ ᱫᱚ ᱵᱟᱝ᱾ ᱵᱮᱥ ᱵᱮᱥ ᱛᱮᱜᱮ ᱱᱚᱝᱠᱟ ᱜᱮᱞᱤᱧ ᱜᱟᱯᱟᱞᱢᱟᱨᱟᱣ ᱮᱱᱟ, ᱚᱱᱠᱟ ᱯᱩᱨᱟᱹ ᱥᱚᱫᱟ ᱢᱟᱭ ᱛᱮᱜᱮ ᱞᱤᱧ ᱜᱟᱯᱟᱞᱢᱟᱨᱟᱣ, ᱨᱟᱜᱟ ᱨᱟᱜᱤ ᱦᱚᱸ ᱵᱟᱝᱟ, ᱵᱟᱠᱷᱟᱱ ᱯᱷᱳᱱ ᱠᱟᱛᱮ ᱠᱩᱞᱤᱭᱮᱱ, ᱟᱹᱞᱤᱧ ᱚᱱᱠᱟ ᱜᱮ ᱵᱟᱠᱷᱟᱱ ᱯᱷᱳᱱ ᱧᱚᱜ ᱟᱹᱧᱟ, ᱯᱷᱳᱱ ᱟᱢ ᱛᱟᱦᱮᱱᱟ᱾ ᱱᱤᱛᱚᱜ ᱫᱚ ᱵᱟᱠᱚ ᱯᱷᱳᱱ ᱟᱠᱟᱫᱤᱧᱟ ᱚᱠᱚᱭ ᱦᱚᱸ᱾ ᱟᱫᱚ ᱢᱮᱱᱫᱟ ᱚᱸᱰᱮ ᱢᱟᱹᱱᱥᱤᱠ ᱢᱮᱱᱟᱜᱼᱟ, ᱚᱱᱟ ᱵᱟᱨ ᱵᱚᱸᱜᱟ ᱠᱷᱟᱱ ᱛᱮᱦᱚᱸ ᱯᱟᱞᱮ ᱪᱮ ᱚᱱᱠᱟᱜ ᱠᱟᱱ ᱪᱚ᱾ ᱟᱫᱚ ᱢᱮᱱᱟ ᱡᱩᱫᱤ ᱠᱩᱞᱤᱭᱮᱢ ᱢᱮᱱᱟ, ᱟᱢᱮᱢ ᱫᱚᱦᱚᱭᱮ ᱠᱷᱟᱱ, ᱤᱧ ᱫᱚ ᱵᱟᱹᱧ ᱫᱚᱦᱚᱭᱟ ᱢᱮᱱᱟ, ᱟᱢᱮᱢ ᱫᱚᱦᱚᱭᱮ ᱠᱷᱟᱱ ᱡᱩᱫᱤ ᱞᱟᱝ ᱤᱭᱟᱹ ᱠᱟᱛᱷᱟ ᱵᱤᱰᱟᱹᱣᱟ ᱢᱮᱱᱟ, ᱨᱩᱣᱟᱹᱲ ᱠᱷᱟᱱᱮ ᱟᱞᱟᱝ ᱚᱱᱟ ᱠᱚ ᱡᱟᱦᱟᱸ ᱞᱮᱠᱟᱛᱮ ᱤᱭᱟᱹ ᱠᱟᱛᱮ ᱨᱩᱣᱟᱹᱲᱟᱞᱮ, ᱚᱱᱟ ᱵᱚᱸᱜᱟ ᱠᱚᱵᱚᱱ ᱮᱢ ᱠᱟᱜᱼᱟ ᱢᱮᱱᱟ᱾ ᱩᱱᱤ ᱨᱮᱵᱮᱱ ᱠᱷᱟᱱ ᱢᱮᱱᱟ, ᱤᱧ ᱮᱢᱚᱜᱼᱟ ᱵᱚᱨᱚᱝ ᱪᱚ ᱚᱱᱟ ᱵᱚᱸᱜᱟ ᱤᱭᱟᱹ ᱠᱚ ᱚᱱᱠᱟᱭ᱾ ᱚᱱᱠᱟᱭ ᱞᱟᱹᱭ᱾ ᱟᱨ ᱵᱟᱝ ᱟᱢ ᱴᱷᱟᱹᱣᱠᱟᱹ ᱫᱷᱟᱨᱟ ᱡᱟᱦᱟᱱᱟᱜ ᱜᱮ ᱞᱟᱹᱭ ᱢᱮ᱾ ᱛᱚ ᱵᱮᱱᱟᱣ ᱦᱩᱭᱩᱜᱼᱟ, ᱟᱫᱚ ᱥᱚᱸᱜᱮ ᱥᱚᱝ ᱫᱚ ᱵᱟᱭ ᱜᱟᱱᱚᱜᱼᱟ᱾ ᱥᱚᱸᱜᱮ ᱥᱚᱝ ᱚᱱᱟ ᱵᱮᱱᱟᱣ ᱡᱚᱦᱚᱜ ᱢᱟ ᱥᱤᱢ ᱨᱟᱜ ᱛᱮᱢ ᱫᱟᱹᱲ ᱤᱫᱤ ᱞᱮᱜᱼᱟ᱾ ᱯᱷᱮᱨᱟᱨ ᱟᱠᱟᱱᱟᱹᱧ ᱢᱮᱱᱛᱮ, ᱠᱤᱱᱛᱩ ᱱᱚᱣᱟ ᱡᱟᱦᱟᱸ ᱠᱚ ᱫᱩᱥᱤᱧ ᱠᱟᱱᱟ, ᱮᱠᱪᱩᱭᱮᱞᱤ ᱤᱧ ᱫᱚ ᱵᱟᱹᱧ ᱟᱹᱜᱩ ᱟᱠᱟᱫᱼᱟ᱾ ᱟᱨ ᱡᱩᱫᱤ ᱢᱟᱱᱮ ᱤᱧᱤᱧ ᱟᱹᱜᱩ ᱠᱟᱜᱼᱟ ᱦᱩᱱᱟᱹᱝ, ᱥᱤᱢ ᱠᱚ ᱵᱚᱫᱚᱞ ᱟᱛᱮᱱ, ᱤᱧᱟᱹᱜ ᱡᱟᱦᱟᱸ ᱛᱤᱱᱟᱹᱜ ᱢᱟᱱᱮ ᱠᱚᱱᱴᱟᱠᱴ ᱱᱚᱢᱵᱚᱨ ᱠᱚ ᱦᱮᱱᱟᱜᱼᱟ, ᱚᱱᱟ ᱠᱚ ᱵᱞᱚᱠ ᱵᱟᱲᱟ ᱠᱟᱛᱮᱱ, ᱡᱚᱛᱚ ᱦᱩᱱᱟᱹᱝ ᱤᱭᱟᱹ ᱠᱟᱛᱮ, ᱡᱚᱛᱚᱧ ᱨᱤᱥᱮᱴ ᱠᱟᱛᱮ ᱱᱟᱣᱟ ᱢᱳᱵᱟᱭᱤᱞ ᱠᱚᱧ ᱦᱟᱛᱟᱣ ᱠᱮᱭᱟ ᱦᱩᱛᱟᱹᱵᱚᱜ, ᱡᱩᱫᱤᱧ ᱟᱹᱜᱩ ᱠᱮᱫ ᱠᱷᱟᱱ ᱫᱚ ᱦᱩᱱᱟᱹᱝ᱾ ᱵᱟᱹᱧ ᱟᱹᱜᱩ ᱟᱠᱟᱫᱼᱟ, ᱤᱧ ᱫᱚ ᱵᱟᱹᱧ ᱫᱚᱥᱚᱜᱼᱟ᱾ ᱟᱨ ᱠᱷᱟᱹᱞᱤ ᱢᱟᱹᱞᱤ ᱛᱮ ᱫᱚᱥᱤᱧ ᱠᱟᱱᱟᱭ, ᱟᱯᱮ ᱴᱷᱮᱱ ᱠᱷᱚᱱ ᱦᱮᱞᱯ ᱤᱧ ᱠᱷᱚᱡᱚᱜ ᱠᱟᱱᱟ ᱡᱮ ᱱᱚᱣᱟ ᱫᱚ ᱤᱧ ᱱᱚᱣᱟᱴᱟᱜ ᱫᱚ ᱵᱟᱹᱧ ᱟᱹᱜᱩ ᱟᱠᱟᱫᱼᱟ, ᱠᱷᱟᱹᱞᱤ ᱱᱟᱜ ᱛᱮ ᱢᱟᱹᱞᱤ ᱛᱮᱠᱚ ᱫᱚᱥᱤᱧ ᱠᱟᱱᱟ, ᱯᱷᱮᱠ ᱵᱷᱤᱰᱤᱭᱳ ᱠᱟᱱᱟ᱾ ᱟᱨ ᱡᱮ ᱞᱟᱹᱭᱮᱫᱼᱟᱭ 7 ᱪᱷᱟᱹᱲᱩᱭ, ᱮᱱᱠᱷᱟᱱ ᱫᱚ ᱤᱧ ᱦᱚᱧ ᱠᱩᱞᱤᱭᱟ, ᱚᱠᱚᱭ ᱤᱭᱟᱹ ᱟᱠᱚ ᱚᱲᱟᱜ ᱠᱚ ᱥᱮᱱ ᱞᱮᱱᱟ ᱠᱟᱛᱷᱟ ᱵᱷᱤᱲᱟᱹᱣ, ᱪᱮ ᱚᱠᱚᱭ ᱢᱟᱹᱡᱷᱤ ᱤᱭᱟᱹ ᱢᱟᱱᱮ ᱵᱷᱤᱲᱟᱹᱣ ᱠᱟᱜᱼᱟᱭ, ᱤᱭᱟᱹ 14 ᱴᱤ ᱞᱟᱹᱭᱮᱫ ᱫᱚᱭ, 14 ᱴᱷᱮᱱᱮ ᱪᱷᱟᱹᱲᱩᱭ ᱠᱟᱱᱟ, ᱵᱟᱝᱟ ᱱᱤᱱᱟᱹᱜ ᱴᱷᱮᱡ ᱪᱷᱟᱹᱲᱩᱭ ᱠᱟᱱᱟ, ᱱᱤᱱᱟᱹᱜ ᱴᱟᱠᱟ ᱯᱩᱭᱥᱟᱹ ᱤᱫᱤᱭᱟᱛᱮ ᱪᱟᱞᱟᱣ ᱠᱟᱱᱟ, ᱚᱱᱠᱟᱭ ᱢᱮᱱᱮᱜᱼᱟᱭ᱾ ᱡᱚᱠᱷᱚᱱ ᱤᱧ ᱫᱚ ᱵᱟᱹᱧ ᱟᱹᱜᱩ ᱟᱠᱟᱫᱼᱟ, ᱟᱨ ᱡᱩᱫᱤ ᱱᱚᱣᱟ ᱠᱚ ᱵᱟᱯᱮ ᱯᱟᱹᱛᱭᱟᱹᱜ ᱠᱟᱱᱟ, ᱮᱱᱠᱷᱟᱱ ᱫᱚ ᱟᱡ ᱢᱟᱱᱮ ᱟᱡ ᱢᱮᱱᱮᱜᱼᱟᱭ ᱥᱮ ᱤᱧ ᱱᱤᱱᱟᱹᱜ ᱢᱟᱱᱮ 50,000 ᱴᱟᱠᱟ ᱟᱹᱜᱩ ᱠᱟᱛᱮᱧ ᱦᱮᱡ ᱟᱠᱟᱱᱟ ᱟᱨ ᱜᱟᱹᱰᱤ ᱰᱚᱠᱩᱢᱮᱱᱴᱥ ᱟᱹᱜᱩ ᱠᱟᱛᱮᱧ ᱦᱮᱡ ᱟᱠᱟᱱᱟ, ᱮᱱᱠᱷᱟᱱ ᱫᱚ ᱟᱡ ᱢᱟ ᱛᱚ ᱦᱩᱱᱟᱹᱝ ᱯᱩᱞᱤᱥ ᱴᱷᱮᱱ ᱠᱚᱢᱯᱞᱮᱱ ᱫᱚᱨᱠᱟᱨ ᱛᱟᱦᱮᱸ ᱠᱟᱱᱟ᱾ ᱥᱳᱥᱟᱞ ᱢᱤᱰᱤᱭᱟ ᱨᱮᱫᱚ ᱪᱮᱫ ᱤᱭᱟᱹ, ᱥᱳᱥᱟᱞ ᱢᱤᱰᱤᱭᱟ ᱨᱮᱢᱟ ᱩᱱᱤ ᱢᱟ ᱵᱟᱭ ᱧᱟᱢ ᱫᱟᱲᱮᱭᱟᱭᱟ᱾ ᱡᱟᱦᱟᱸᱭ ᱜᱮ ᱡᱩᱫᱤ ᱯᱩᱞᱤᱥ ᱴᱷᱮᱱᱮ ᱠᱚᱢᱯᱞᱮᱱ ᱠᱷᱟᱱ ᱢᱟ ᱧᱟᱢ ᱫᱟᱲᱮᱭᱟᱭᱟ᱾ ᱥᱳᱥᱟᱞ ᱢᱤᱰᱤᱭᱟ ᱨᱮᱫᱚ ᱪᱤᱞᱤ ᱵᱚᱫᱱᱟᱢ ᱜᱮ, ᱤᱧ ᱵᱚᱫᱱᱟᱢ ᱞᱟᱹᱜᱤᱫ ᱜᱮ᱾ ᱵᱟᱠᱷᱟᱱ ᱟᱡᱟᱜ ᱡᱩᱫᱤ ᱯᱩᱭᱥᱟᱹ ᱧᱟᱢ ᱨᱮᱭᱟᱜ ᱛᱟᱦᱮᱱᱟ, ᱰᱚᱠᱩᱢᱮᱱᱴᱥ ᱡᱩᱫᱤ ᱟᱡ ᱧᱟᱢ ᱨᱩᱣᱟᱹᱲ ᱨᱮᱭᱟᱜ ᱠᱷᱚᱡᱚᱜ ᱠᱟᱱᱟ ᱛᱟᱦᱮᱸᱫ, ᱮᱱᱠᱷᱟᱱ ᱟᱡ ᱫᱚ ᱯᱩᱞᱤᱥ ᱴᱷᱮᱱ ᱦᱩᱱᱟᱹᱝ ᱮ ᱠᱚᱢᱯᱞᱮᱱ ᱠᱮᱭᱟ᱾ ᱱᱚᱰᱮ ᱫᱚ ᱵᱟᱭ ᱤᱭᱟᱹ ᱠᱮᱭᱟ ᱦᱩᱱᱟᱹᱝ, ᱱᱚᱝᱠᱟ ᱫᱚ ᱢᱟᱱᱮ ᱤᱭᱟᱹ ᱥᱳᱥᱟᱞ ᱢᱤᱰᱤᱭᱟ ᱨᱮᱫᱚ ᱵᱟᱭ ᱵᱷᱟᱭᱨᱟᱞ ᱠᱤᱧᱟ ᱦᱩᱱᱟᱹᱝ᱾ ᱟᱨ ᱡᱩᱫᱤ ᱵᱟᱯᱮ ᱯᱟᱹᱛᱭᱟᱹᱜ ᱠᱟᱱ ᱠᱷᱟᱱ, ᱮᱱᱠᱷᱟᱱ ᱫᱚ ᱤᱧ ᱱᱤᱭᱟᱢ ᱫᱷᱚᱨᱚᱢ ᱦᱚᱧ ᱨᱮᱵᱮᱱ ᱠᱟᱱᱟ᱾ ᱵᱟᱝᱟ, ᱤᱧ ᱦᱚᱧ ᱨᱮᱵᱮᱱ ᱠᱟᱱᱟ, ᱱᱤᱭᱟᱢ ᱫᱷᱚᱨᱚᱢ ᱦᱚᱧ ᱨᱮᱵᱮᱱ ᱠᱟᱱᱟ᱾ ᱟᱨ ᱡᱩᱫᱤ ᱩᱱᱟᱹᱜ ᱰᱷᱮᱨᱤᱧ ᱟᱹᱜᱩ ᱠᱟᱜᱼᱟ ᱠᱮᱥ ᱢᱟᱭ᱾ ᱦᱮᱞᱳ᱾ ᱤᱭᱟᱹ, ᱪᱮᱫ ᱟᱫᱚ ᱨᱩᱣᱟᱹᱲ ᱠᱷᱟᱱᱤᱧ ᱵᱷᱤᱰᱤᱭᱳ ᱫᱚᱢ ᱰᱤᱞᱤᱴ ᱦᱚᱪᱚ ᱠᱚᱣᱟ? ᱚ ᱦᱚᱸ, ᱚᱠᱚᱭ ᱪᱟᱞᱟᱣ ᱠᱟᱛᱮᱢ ᱢᱮᱛᱟᱭᱟ? ᱡᱟᱦᱟᱸᱭ ᱴᱷᱮᱱᱮᱢ ᱟᱲᱟᱜ ᱠᱟᱜ ᱩᱱᱤ? ᱚ ᱦᱚᱸ, ᱪᱮᱫ ᱮᱢ ᱢᱮᱛᱟᱭᱟ? ᱯᱮᱲᱟᱭᱮᱱᱟᱞᱮ᱾ ᱴᱟᱠᱟ ᱠᱚᱫᱚ ᱡᱟᱦᱟᱸ ᱠᱟᱱ ᱜᱮ ᱯᱮᱲᱟᱭᱮᱱᱟᱞᱮ᱾ ᱚ ᱦᱚᱸ᱾ ᱟᱨ ᱪᱮᱫ ᱠᱷᱟᱹᱛᱤᱨ ᱱᱟᱦᱟᱜ ᱮᱢ ᱚᱱᱠᱟ ᱠᱮᱜᱼᱟ? ᱩᱱᱟᱹᱜ ᱵᱟᱹᱧ ᱴᱷᱤᱠᱟᱹ ᱫᱟᱲᱮᱭᱟᱫᱟ ᱤᱧ᱾ ᱪᱮᱫ ᱠᱷᱟᱹᱛᱤᱨᱮᱢ ᱵᱟᱹᱜᱤᱭᱟᱫᱤᱧᱟ ᱤᱧ? ᱚ ᱦᱚᱸ᱾ ᱟᱪᱪᱷᱟ, ᱤᱧ ᱢᱤᱫᱴᱟᱝ ᱠᱟᱛᱷᱟᱧ ᱠᱩᱞᱤᱭᱟ, ᱦᱮᱸ? ᱦᱮᱞᱳ᱾ ᱞᱟᱹᱭ ᱢᱮ᱾ ᱚᱠᱚᱭ ᱠᱚᱲᱟ ᱥᱟᱞᱟᱜ ᱪᱟᱞᱟᱣ ᱞᱮᱱᱟ? ᱤᱭᱟᱹ, ᱚᱱᱛᱮᱱᱤᱡ ᱜᱮ᱾ ᱚᱠᱟ ᱥᱮᱫ? ᱨᱟᱭᱨᱚᱝᱯᱩᱨ ᱥᱮᱫ ᱜᱮ᱾ ᱵᱮᱞᱯᱟᱦᱟᱲᱤ? ᱵᱮᱞᱯᱟᱦᱟᱲᱤ? ᱵᱟᱝ ᱜᱮ᱾ ᱚᱠᱟ ᱨᱤᱱᱤᱡ? ᱪᱤᱠᱟᱹᱭᱮᱱ ᱛᱮ? ᱵᱟᱝ, ᱠᱩᱞᱤᱭᱮᱫ ᱢᱤᱭᱟᱹᱧ᱾ ᱤᱧ ᱫᱚ ᱚᱱᱟ ᱫᱚ ᱠᱩᱞᱤ ᱜᱤᱧ ᱠᱩᱞᱤ ᱡᱚᱝ ᱠᱟᱱᱟ ᱱᱟᱦᱟᱜ᱾ ᱢᱤᱫᱴᱟᱝ ᱠᱷᱚᱵᱚᱨ ᱱᱚᱝᱠᱟᱧ ᱧᱟᱢ ᱠᱟᱜ ᱥᱮ, ᱢᱟᱱᱮ, ᱚᱱᱠᱟ ᱜᱮ ᱤᱧ ᱢᱟ ᱱᱚᱣᱟ ᱟᱲᱟᱜ ᱠᱮᱫ ᱠᱷᱟᱱ ᱟᱹᱰᱤ ᱜᱟᱱ ᱠᱚ ᱯᱷᱳᱱ ᱟᱹᱫᱤᱧ ᱜᱮᱭᱟ ᱯᱷᱳᱱ ᱢᱟ᱾ ᱥᱚᱛᱭᱚ ᱜᱷᱚᱴᱚᱱᱟ ᱠᱟᱱᱟ ᱛᱚ ᱵᱟᱝᱟ, ᱥᱚᱛᱭᱚ ᱜᱷᱚᱴᱚᱱᱟ ᱜᱮ ᱞᱟᱹᱭ ᱠᱟᱱᱟ ᱠᱚ, ᱥᱚᱛᱭᱚ ᱜᱷᱚᱴᱚᱱᱟ ᱠᱟᱱ ᱜᱮᱭᱟ᱾ ᱛᱟᱨᱯᱚᱨᱮ ᱱᱚᱝᱠᱟ ᱦᱩᱭᱩᱜ ᱠᱟᱱᱟ, ᱵᱟᱨᱭᱟ ᱠᱚᱲᱟ ᱵᱮᱝᱜᱟᱞᱳᱨ ᱨᱮ ᱢᱮᱱᱟᱜ ᱠᱤᱱᱟ᱾ ᱫᱚᱞᱥᱚᱨᱟ ᱨᱮᱱ ᱠᱚᱲᱟ ᱠᱟᱱᱟ ᱠᱤᱱ᱾ ᱫᱚᱞᱥᱚᱨᱟ ᱨᱮᱱ ᱠᱚᱲᱟ, ᱟᱢ ᱡᱮᱛᱮ ᱵᱮᱲᱟ ᱜᱤᱫᱽᱨᱟᱹᱢ ᱵᱟᱹᱜᱤᱭᱟᱫᱮ ᱛᱟᱦᱮᱸᱱ ᱤᱭᱟᱹ ᱨᱮ, ᱥᱚᱧᱡᱚᱭ ᱨᱮ, 6 ᱢᱟᱥ ᱨᱮ ᱪᱮᱢ ᱵᱟᱹᱜᱤᱭᱟᱫᱮ ᱛᱟᱦᱮᱸᱱ? ᱵᱟᱝ ᱜᱮ᱾ 6 ᱢᱟᱥ ᱨᱮᱠᱤᱱ ᱞᱟᱹᱭᱮᱫᱼᱟ ᱠᱚ, 6 ᱢᱟᱥ ᱨᱮ ᱦᱟᱸᱜ, ᱟᱠᱚᱣᱟᱜ ᱠᱟᱛᱷᱟ ᱤᱧ ᱦᱟᱸᱜ ᱧᱮᱞᱟᱜ ᱤᱧ ᱞᱮᱠᱟ ᱵᱟᱹᱧ ᱥᱚᱢᱟᱱ ᱠᱟᱱᱟ᱾ 6 ᱢᱟᱥ ᱜᱤᱫᱽᱨᱟᱹᱭ ᱵᱟᱹᱜᱤᱭᱟᱫᱮᱭᱟ, ᱵᱮᱞᱯᱟᱦᱟᱲᱤ ᱠᱚᱲᱟ ᱥᱟᱞᱟᱜ ᱟᱺᱜᱤᱨ ᱮᱱᱟ᱾ ᱵᱷᱩᱵᱽᱱᱮᱥᱚᱨ᱾ ᱚᱱᱠᱟᱱᱟᱜ ᱟᱠᱚᱣᱟᱜ ᱞᱟᱹᱭ ᱠᱟᱛᱷᱟ ᱦᱟᱸᱜ᱾ ᱦᱮᱸ᱾ ᱛᱟᱨᱯᱚᱨᱮ 6 ᱢᱟᱥ ᱦᱩᱭ ᱚᱸᱰᱮ ᱠᱷᱚᱱ ᱟᱺᱜᱤᱨ ᱮᱱᱟᱢ ᱵᱮᱞᱯᱟᱦᱟᱲᱤ ᱠᱚᱲᱟ ᱥᱟᱞᱟᱜ, ᱚᱸᱰᱮ ᱵᱤᱱ ᱛᱟᱦᱮᱸᱭᱮᱱᱟ᱾ ᱚᱸᱰᱮ ᱠᱷᱚᱱ ᱩᱱᱠᱤᱱ ᱥᱚᱧᱡᱚᱭ ᱨᱤᱱᱤᱡ ᱡᱟᱦᱟᱸᱭ ᱴᱷᱮᱱ ᱵᱟᱝ ᱞᱮᱱᱟ, ᱩᱱᱤ ᱟᱨ ᱱᱩᱠᱩ ᱫᱚᱥᱨᱟ ᱠᱚᱲᱟ ᱠᱚᱠᱚ ᱜᱟᱛᱮᱜᱼᱟ, ᱩᱱᱤ ᱫᱚ ᱮᱴᱟᱜ ᱠᱚ ᱦᱟᱸᱜ᱾ ᱢᱮᱛᱟᱜ ᱟᱠᱚ, ᱮᱱᱠᱷᱟᱱ ᱩᱱᱤ ᱥᱚᱧᱡᱚᱭ ᱨᱤᱱᱤᱡ ᱟᱢ ᱡᱟᱦᱟᱸᱭ ᱨᱮᱱ ᱴᱷᱮᱱ ᱡᱟᱶᱟᱭ ᱞᱮᱱᱟ, ᱩᱱᱤ ᱢᱮᱛᱟ ᱠᱤᱱ ᱠᱟᱱᱟ, ᱫᱚᱥᱨᱟ ᱠᱚᱲᱟ ᱵᱷᱩᱵᱽᱱᱮᱥᱚᱨ ᱨᱮ ᱪᱟᱞᱟᱣ ᱠᱟᱱᱟ, ᱱᱩᱠᱩ ᱟᱺᱜᱤᱨ ᱠᱟᱫᱮᱭᱟ ᱢᱮᱱᱮᱫᱼᱟ, 6 ᱢᱟᱥ ᱜᱤᱫᱽᱨᱟᱹᱭ ᱵᱟᱹᱜᱤ ᱟᱠᱟᱫᱮᱭᱟ, ᱩᱱᱤ ᱧᱟᱢᱮᱭᱟ ᱵᱤᱱ ᱢᱟᱱᱮ ᱟᱹᱜᱩ ᱦᱚᱴᱚ ᱠᱟᱭ ᱵᱤᱱ ᱢᱮᱱᱟ, ᱫᱚᱦᱚ ᱨᱩᱣᱟᱹᱲ ᱵᱤᱱ᱾ ᱟᱢ ᱛᱤᱠᱤᱱ ᱟᱹᱜᱩ ᱨᱩᱣᱟᱹᱲ ᱠᱟᱫ ᱢᱮᱭᱟ? ᱦᱳᱭ, ᱟᱹᱜᱩ ᱨᱩᱣᱟᱹᱲ ᱠᱟᱫᱤᱧᱟ ᱠᱚ ᱛᱟᱦᱮᱸᱫ᱾ ᱦᱳᱭ, ᱵᱟᱨᱤᱯᱟᱫᱟ ᱵᱚᱥᱟ ᱴᱷᱮᱱ ᱠᱚ ᱟᱹᱜᱩ ᱦᱚᱴᱚ ᱠᱟᱫ ᱢᱮᱭᱟ᱾ ᱦᱳᱭ, ᱞᱩᱜᱽᱲᱤ ᱞᱟᱯᱚ ᱠᱚ ᱠᱚ ᱠᱤᱨᱤᱧ ᱟᱠᱟᱫ ᱢᱮᱭᱟ᱾ ᱞᱩᱜᱽᱲᱤ ᱞᱟᱯᱚ ᱫᱚ ᱵᱟᱹᱧ ᱢᱮᱱ ᱠᱮᱭᱟ᱾ ᱦᱳᱭ, ᱠᱤᱨᱤᱧ ᱟᱠᱟᱫ ᱢᱮᱭᱟ ᱠᱚ᱾ ᱞᱟᱹᱭᱮᱫᱼᱟ ᱠᱚ᱾ ᱞᱩᱜᱽᱲᱤ ᱞᱟᱯᱚ ᱦᱳᱭ, ᱟᱨ 5000 ᱴᱟᱠᱟ ᱠᱤᱱ ᱮᱢᱟᱫ ᱢᱮᱭᱟ᱾ 5000 ᱯᱚᱭᱥᱟ ᱠᱚ ᱵᱟᱠᱚ ᱮᱢ ᱟᱠᱟᱫᱤᱧᱟ᱾ ᱤᱧ ᱯᱷᱳᱱ ᱪᱮᱫᱟᱜ ᱞᱟᱹᱭ ᱢᱮ? ᱩᱞᱴᱟᱹᱧ ᱮᱢ ᱟᱠᱟᱫ ᱠᱚᱣᱟ ᱟᱨᱦᱚᱸ᱾ ᱟᱸᱡᱚᱢ ᱢᱮ, ᱩᱱᱠᱤᱱᱟᱜ ᱞᱟᱹᱭ ᱠᱟᱛᱷᱟ ᱦᱟᱸᱜ᱾ ᱚᱱᱟ ᱫᱚ ᱛᱤᱱᱟᱹᱜ ᱥᱟᱞ ᱨᱮ ᱦᱩᱭ ᱠᱟᱱᱟ? 2022 ᱨᱮ᱾ ᱟᱺᱜᱤᱨ ᱠᱟᱛᱮ ᱠᱤᱱ, ᱦᱳᱭ, ᱟᱺᱜᱤᱨ ᱠᱷᱚᱱ ᱠᱤᱱ ᱨᱩᱣᱟᱹᱲ ᱠᱮᱫ ᱢᱮᱭᱟ᱾ ᱪᱮᱫ ᱠᱤᱱ ᱢᱮᱛᱟᱢ ᱠᱟᱱᱟ? ᱟᱹᱞᱤᱧ ᱢᱤᱥᱨᱟ ᱞᱮᱠᱟ ᱛᱟᱦᱮᱱ ᱢᱮ, ᱟᱢ ᱱᱚᱣᱟ ᱚᱲᱟᱜ ᱨᱮ ᱠᱷᱟᱴᱟᱣ ᱨᱩᱣᱟᱹᱲ ᱢᱮ, ᱢᱮᱛᱟᱜ ᱢᱮ ᱛᱟᱦᱮᱸᱫ, ᱩᱱᱠᱤᱱᱟᱜ ᱠᱟᱛᱷᱟ ᱞᱮᱠᱟᱛᱮ ᱦᱟᱸᱜ᱾ ᱚᱱᱠᱟ ᱠᱤᱱ ᱢᱮᱛᱟᱫ ᱢᱮᱭᱟ᱾ ᱟᱢ ᱛᱤᱱᱟᱹᱜ ᱫᱤᱱᱮᱢ ᱛᱟᱦᱮᱸᱭᱮᱱᱟ ᱥᱮ ᱵᱟᱝᱟ ᱟᱨᱦᱚᱸᱢ ᱟᱺᱜᱤᱨ ᱮᱱᱟ ᱩᱱᱤ ᱥᱟᱞᱟᱜ, ᱠᱚᱲᱟ ᱥᱟᱞᱟᱜ ᱜᱮ, ᱦᱮᱸ ᱥᱮ? ᱚᱱᱠᱟᱱᱟᱜ ᱠᱤᱱ ᱞᱟᱹᱭᱮᱫᱼᱟ᱾ ᱚᱸᱰᱮᱢ ᱟᱺᱜᱤᱨ ᱮᱱᱟ, ᱛᱟᱨᱯᱚᱨᱮ ᱩᱱᱠᱤᱱ ᱠᱚ ᱱᱤᱛᱚᱜ ᱫᱷᱟᱹᱵᱤᱡ ᱛᱮ ᱢᱚᱱᱮ ᱛᱟᱹᱠᱤᱱ ᱟᱹᱲᱤᱥ ᱢᱮᱱᱟᱜᱼᱟ᱾ ᱩᱱᱠᱤᱱ ᱞᱟᱹᱭᱟᱹᱧ ᱠᱟᱱᱟ ᱛᱟᱦᱮᱸᱫ ᱦᱚᱞᱟ, ᱢᱟᱱᱮ ᱟᱹᱰᱤ ᱜᱷᱟᱹᱲᱤᱡ ᱞᱮ ᱠᱟᱛᱷᱟᱭᱮᱱᱟ, ᱢᱟᱱᱮ ᱟᱫᱷᱟ ᱜᱷᱚᱱᱴᱟ ᱜᱟᱱ ᱠᱷᱚᱱ ᱡᱟᱹᱥᱛᱤ᱾ ᱚᱱᱟ ᱞᱟᱭᱤᱵᱷ ᱨᱮ ᱟᱹᱰᱤ ᱜᱟᱱ ᱦᱚᱲ ᱠᱚ ᱯᱷᱳᱱ ᱠᱮᱜᱼᱟ, ᱟᱹᱰᱤ ᱥᱩᱞᱩᱠ ᱠᱚ᱾ ᱛᱟᱨᱯᱚᱨᱮ ᱚᱱᱠᱟ ᱞᱮᱠᱟ ᱢᱟᱱᱮ ᱜᱚᱝᱠᱮ ᱢᱮᱱᱟ ᱠᱤ ᱟᱹᱵᱤᱱ ᱡᱩᱫᱤ ᱵᱤᱱ ᱟᱹᱲᱤᱥᱚᱜ ᱠᱟᱱᱟ ᱥᱮ ᱨᱟᱹᱜᱤ ᱠᱟᱱᱟ ᱠᱤᱱ, ᱠᱷᱩᱵ ᱯᱩᱨᱟᱹ ᱠᱤᱱ ᱨᱟᱹᱜᱤ ᱠᱟᱱᱟ ᱢᱚᱱᱮ ᱛᱮᱫᱚ ᱦᱟᱸᱜ᱾ ᱟᱫᱚ ᱠᱤᱱ ᱢᱮᱱᱟ ᱧᱟᱢᱮ ᱠᱷᱟᱱ ᱟᱹᱞᱤᱧ ᱠᱷᱚᱵᱚᱨ ᱟᱹᱞᱤᱧ ᱵᱤᱱ, ᱚᱱᱠᱟᱭᱟ ᱠᱤᱱ᱾ ᱟᱫᱚ ᱚᱱᱠᱟ ᱜᱮ ᱟᱹᱞᱤᱧ ᱦᱚᱸᱞᱤᱧ ᱧᱟᱢ ᱫᱟᱲᱮᱭᱟᱜ ᱠᱟᱱᱟ ᱥᱮ ᱵᱟᱝ, ᱚᱱᱟ ᱜᱮᱨᱮᱱᱴᱤ ᱵᱟᱝ ᱧᱟᱢᱚᱜ ᱠᱟᱱᱟ᱾ ᱡᱩᱫᱤ ᱵᱤᱱ ᱧᱟᱢᱮᱭᱟ, ᱟᱹᱞᱤᱧ ᱦᱚᱸ ᱚᱱᱟ ᱴᱟᱠᱟ ᱛᱮᱞᱤᱧ ᱮᱢ ᱨᱩᱣᱟᱹᱲ ᱠᱟᱜᱼᱟ᱾ ᱪᱮᱫᱟᱜ ᱥᱮ ᱟᱹᱞᱤᱧ ᱟᱡᱟᱜ ᱯᱤᱪᱷᱟᱹ ᱞᱤᱧ ᱠᱷᱚᱨᱪᱟ ᱠᱮᱜᱼᱟ, ᱚᱱᱟ ᱢᱟ ᱟᱡ ᱵᱟᱵᱟ ᱞᱤᱧ ᱞᱟᱹᱭ ᱞᱮᱜᱮ, ᱟᱹᱞᱤᱧ ᱫᱚ ᱟᱡᱟᱜ ᱥᱚᱝᱥᱟᱨ ᱠᱷᱟᱹᱛᱤᱨ ᱟᱹᱞᱤᱧ ᱢᱤᱥᱨᱟ ᱞᱮᱠᱟᱞᱤᱧ ᱢᱚᱱᱮ ᱞᱮᱫᱮᱭᱟ᱾ ᱟᱫᱚ ᱚᱱᱟᱜᱤᱧ ᱠᱩᱞᱤᱭᱮᱫ ᱢᱮᱭᱟ ᱥᱮ ᱱᱤᱛᱚᱜ ᱠᱷᱟᱹᱞᱤ᱾ 5000 ᱯᱩᱭᱥᱟᱹ ᱠᱚ ᱵᱟᱠᱚ ᱮᱢ ᱟᱠᱟᱫᱤᱧᱟ᱾ ᱤᱧ ᱩᱞᱴᱟᱹ ᱟᱨᱦᱚᱸ ᱚᱱᱟ 5000 ᱯᱩᱭᱥᱟᱹ ᱫᱚ ᱪᱮᱫ ᱨᱮᱭᱟᱜ? ᱚᱱᱟ 5000 ᱯᱩᱭᱥᱟᱹ ᱠᱚᱫᱚ ᱵᱟᱠᱚ ᱮᱢ ᱟᱠᱟᱫ᱾ ᱤᱧ ᱢᱳᱵᱟᱭᱤᱞ ᱤᱧ ᱮᱢᱟᱫ ᱠᱚᱣᱟ, ᱛᱟᱨᱯᱚᱨᱮ ᱚᱱᱟ ᱥᱟᱢᱥᱩᱝ ᱢᱳᱵᱟᱭᱤᱞ ᱤᱧᱤᱧ ᱧᱟᱢ ᱞᱮᱫᱼᱟ ᱛᱟᱹᱧ ᱢᱤᱫᱴᱮᱡ ᱢᱳᱵᱟᱭᱤᱞ, ᱛᱟᱨᱯᱚᱨᱮ ᱚᱱᱟ ᱢᱳᱵᱟᱭᱤᱞ ᱜᱮ ᱮᱢᱟᱫ ᱠᱚᱣᱟᱹᱧ, ᱛᱟᱨᱯᱚᱨᱮ ᱤᱱᱟᱹ ᱯᱚᱨᱮ ᱚᱱᱟ ᱥᱟᱢᱥᱩᱝ ᱢᱳᱵᱟᱭᱤᱞ ᱟᱡ ᱮ ᱮᱢᱟᱫ ᱞᱤᱧᱟ᱾ ᱚᱱᱟ ᱜᱮ, ᱯᱩᱭᱥᱟᱹ ᱠᱚᱫᱚ ᱵᱟᱭ ᱮᱢ ᱟᱠᱟᱫᱤᱧᱟ᱾ ᱟᱹᱰᱤ ᱯᱩᱭᱥᱟᱹ ᱮᱢ ᱵᱟᱞᱟ, ᱟᱹᱰᱤ ᱫᱟᱹᱢᱤ ᱵᱟᱞᱟᱜ ᱠᱟᱱᱟ ᱛᱟᱯᱮ᱾ ᱟᱹᱰᱤ ᱡᱳᱨ ᱠᱤᱱ ᱨᱟᱹᱜᱤᱜ ᱠᱟᱱᱟ, ᱢᱮᱱᱟ 22 ᱠᱷᱚᱱᱟᱜ ᱱᱤᱛᱚᱜ ᱟᱢᱟᱜ ᱯᱷᱳᱴᱳ ᱠᱚ, ᱛᱟᱭᱚᱢ ᱯᱷᱳᱴᱳ ᱠᱚᱭ ᱥᱮᱭᱟᱨᱟᱫ ᱞᱮᱭᱟ, ᱚᱱᱟ ᱠᱚ ᱵᱷᱮᱡᱟ ᱠᱮᱜᱼᱟ ᱠᱤᱱ, ᱩᱱᱤ ᱠᱟᱱᱟᱭ ᱥᱮ ᱵᱟᱝ ᱠᱟᱱᱟ ᱢᱟᱥᱮ ᱧᱮᱞ ᱵᱤᱱ᱾ ᱟᱫᱚ ᱞᱤᱧ ᱧᱮᱞ ᱠᱮᱜᱼᱟ ᱵᱤᱱ, ᱩᱱᱤ ᱡᱟᱦᱟᱸᱭ ᱥᱟᱶ ᱴᱷᱮᱱ ᱡᱟᱶᱟᱭ ᱞᱮᱱᱟ, ᱩᱱᱤ ᱥᱟᱞᱟᱜ ᱯᱷᱳᱴᱳ ᱠᱚ ᱧᱮᱞᱚᱜ ᱠᱟᱱᱟ, ᱟᱢ ᱠᱷᱟᱹᱞᱤ ᱰᱟᱹᱝᱨᱤ ᱞᱮᱠᱟ ᱧᱮᱞᱚᱜ ᱠᱟᱱᱟ ᱩᱱ ᱡᱚᱠᱷᱚᱱ᱾ ᱵᱚᱥ ᱥᱴᱮᱱᱰ ᱨᱮᱞᱤᱧ ᱯᱷᱳᱴᱳ ᱟᱠᱟᱫ ᱠᱤᱱᱟ, ᱯᱷᱳᱴᱳ ᱠᱤᱱ ᱵᱷᱮᱡᱟ ᱠᱮᱜᱼᱟ᱾ ᱱᱤᱛᱚᱜ ᱫᱷᱟᱹᱵᱤᱡ ᱛᱮ ᱱᱚᱣᱟ ᱨᱟᱹᱜᱤ ᱢᱮᱱᱟᱜ ᱛᱮ ᱯᱷᱳᱴᱳ ᱵᱟᱹᱞᱤᱧ ᱰᱤᱞᱤᱴ ᱟᱠᱟᱫ ᱠᱤᱱᱟ᱾ ᱢᱤᱫ ᱫᱤᱱ ᱵᱟᱝ ᱢᱤᱫ ᱫᱤᱱ ᱞᱤᱧ ᱧᱟᱢᱮ ᱜᱮᱭᱟ ᱠᱤᱱ ᱢᱮᱱᱟ᱾ ᱚᱱᱠᱟ ᱜᱮ ᱠᱤᱱ ᱧᱟᱢ ᱠᱟᱛᱮ ᱯᱩᱭᱥᱟᱹ ᱞᱤᱧ ᱠᱚᱭᱟ ᱠᱤᱱ ᱢᱮᱱᱟ, ᱡᱟᱦᱟᱸ ᱪᱤᱠᱟᱹ ᱫᱚ ᱱᱟᱦᱟᱜ ᱵᱟᱹᱞᱤᱧ ᱡᱟᱦᱟᱸ ᱪᱤᱠᱟᱹᱭᱟ, ᱯᱩᱭᱥᱟᱹ ᱞᱤᱧ ᱠᱚᱭᱟ ᱠᱤᱱ᱾ ᱤᱧ ᱯᱩᱭᱥᱟᱹ ᱠᱚᱫᱚ ᱵᱟᱹᱧ ᱟᱹᱜᱩ ᱟᱠᱟᱫ ᱛᱟᱹᱠᱤᱱ, ᱥᱟᱢᱥᱩᱝ ᱢᱳᱵᱟᱭᱤᱞ ᱞᱮ ᱵᱚᱫᱚᱞ ᱠᱮᱜᱼᱟ, ᱢᱳᱵᱟᱭᱤᱞ ᱜᱮ, ᱵᱟᱠᱷᱟᱱ ᱯᱩᱭᱥᱟᱹ ᱢᱟ ᱵᱟᱹᱧ ᱩᱭᱦᱟᱹᱨᱮᱜᱼᱟ, ᱯᱩᱭᱥᱟᱹ 5000 ᱯᱩᱭᱥᱟᱹ ᱮᱢ ᱟᱠᱟᱫ ᱢᱮᱱᱛᱮ᱾ ᱟᱹᱠᱤᱱ ᱠᱤᱱ ᱞᱟᱹᱭᱟ ᱛᱚ, ᱤᱧ ᱫᱚ ᱱᱟᱦᱟᱜ ᱟᱹᱠᱤᱱᱟᱜ ᱞᱟᱹᱭ ᱜᱮᱞᱤᱧ ᱞᱟᱹᱭᱟᱢ ᱠᱟᱱᱟ᱾ ᱛᱟᱨᱯᱚᱨᱮ ᱯᱩᱭᱥᱟᱹ ᱠᱚᱫᱚ ᱵᱟᱹᱠᱤᱱ ᱮᱢ ᱟᱠᱟᱫᱼᱟ, ᱢᱳᱵᱟᱭᱤᱞ ᱜᱮᱞᱮ ᱵᱚᱫᱚᱞ ᱠᱟᱜᱼᱟ, ᱢᱳᱵᱟᱭᱤᱞ ᱞᱮ ᱵᱚᱫᱚᱞ ᱠᱮᱜᱼᱟ᱾ ᱛᱟᱨᱯᱚᱨᱮ ᱩᱱ ᱥᱚᱢᱚᱭ ᱢᱟ ᱩᱱᱤ ᱟᱹᱛᱩ ᱨᱤᱱᱤᱡ ᱠᱩᱲᱤ ᱥᱟᱞᱟᱜ ᱠᱟᱛᱷᱟᱜ ᱠᱟᱱᱟ ᱛᱤᱧ, ᱛᱟᱨᱯᱚᱨᱮ ᱤᱧ ᱦᱚᱸᱧ ᱠᱟᱛᱷᱟᱭᱮᱱᱟ, ᱛᱟᱨᱯᱚᱨᱮ ᱦᱟᱹᱱᱤᱭᱟᱜ ᱱᱤᱥᱟᱹ ᱢᱮᱱᱟᱜ ᱜᱮᱭᱟ, ᱤᱧ ᱦᱚᱸ ᱮᱱᱠᱷᱟᱱ ᱩᱱᱤ ᱥᱟᱞᱟᱜ ᱜᱤᱧ ᱠᱟᱛᱷᱟᱜ ᱠᱟᱱᱟ ᱛᱤᱧ, ᱟᱡ ᱦᱚᱸᱭ ᱠᱟᱛᱷᱟᱜ ᱠᱟᱱ ᱫᱚ ᱟᱹᱛᱩ ᱨᱤᱱᱤᱡ ᱠᱩᱲᱤ ᱥᱟᱞᱟᱜ, ᱟᱨᱤᱧ ᱧᱮᱞ ᱩᱛᱟᱹᱨ ᱟᱠᱟᱫ ᱛᱮᱫᱚ᱾ ᱤᱧ ᱡᱮᱛᱮ ᱵᱮᱲᱟ ᱦᱚᱨ ᱛᱤᱧ ᱛᱟᱦᱮᱸ ᱠᱟᱱᱟ, ᱩᱱ ᱥᱚᱢᱚᱭ ᱠᱤᱱ ᱠᱟᱛᱷᱟᱜ ᱠᱟᱱᱟ ᱡᱚᱡᱚ ᱵᱩᱴᱟᱹ ᱨᱮ᱾ ᱟᱪᱪᱷᱟ, ᱟᱢ ᱞᱟᱹᱭ ᱢᱮᱥᱮ ᱪᱮᱫ ᱞᱮᱠᱟ ᱪᱤᱠᱟᱹᱭᱮᱱᱟ, ᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱤᱧᱟᱹᱜ ᱠᱟᱛᱷᱟ ᱢᱚᱴᱷᱮ ᱵᱟᱢ ᱟᱸᱡᱚᱢ ᱞᱮᱜᱼᱟ, ᱟᱢ ᱚᱱᱟᱛᱮ ᱱᱩᱱᱟᱹᱜ ᱡᱳᱨᱮᱢ ᱯᱷᱟᱸᱥᱟᱣ ᱠᱟᱱᱟ ᱡᱮ ᱮᱠᱫᱚᱢ ᱱᱤᱛᱚᱜ ᱟᱢᱟᱜ ᱛᱟᱲᱟᱢ ᱜᱚᱰᱟ ᱨᱮ ᱡᱟᱹᱱᱩᱢ ᱜᱮ ᱯᱮᱨᱮᱡ ᱟᱠᱟᱱᱟ᱾ ᱛᱟᱦᱮᱸ ᱜᱮ ᱵᱟᱝ ᱥᱟᱱᱟ ᱠᱤᱫᱤᱧᱟ, ᱤᱧ ᱚᱸᱰᱮᱧ ᱛᱟᱦᱮᱸ ᱠᱟᱱᱟ, ᱨᱚᱲ ᱜᱮ ᱵᱟᱭ ᱥᱟᱱᱟᱧ ᱠᱟᱱᱟ᱾ ᱤᱧᱟᱹᱜ ᱠᱟᱛᱷᱟ ᱱᱟᱥᱮ ᱦᱚᱸ ᱵᱟᱢ ᱦᱟᱛᱟᱣ ᱞᱮᱫᱟ᱾ ᱟᱢ ᱦᱟᱱᱮ ᱩᱱᱤ ᱢᱟᱱᱟ ᱞᱮᱫ ᱢᱮᱭᱟ ᱥᱮ ᱵᱟᱝ, ᱟᱞᱚᱢ ᱯᱷᱳᱱ ᱟᱠᱚᱣᱟ, ᱩᱱᱤ ᱟᱞᱚᱢ ᱯᱷᱳᱱ ᱟᱠᱚᱣᱟ, ᱵᱚᱦᱚᱜ ᱛᱟᱢ ᱢᱮᱛᱟᱞᱚᱜ ᱠᱟᱱᱟ, ᱢᱮᱛᱟᱫ ᱢᱮ ᱛᱟᱦᱮᱸ ᱥᱮ ᱵᱟᱝ? ᱤᱧ ᱨᱚᱲ ᱜᱮ ᱵᱟᱭ ᱥᱟᱱᱟ ᱠᱤᱫᱤᱧᱟ᱾ ᱟᱢ ᱦᱤᱞᱤ ᱢᱮᱛᱟᱫ ᱢᱮ, ᱟᱢ ᱦᱤᱞᱤ ᱫᱚᱨᱵᱟᱨ ᱨᱮ ᱢᱮᱛᱟᱫ ᱢᱮᱭᱟ, ᱩᱛᱤ ᱢᱮᱛᱟᱢ ᱠᱟᱱᱟ, ᱤᱫᱤ ᱛᱚᱨᱟ ᱤᱫᱤ ᱢᱮ, ᱡᱟᱦᱟᱸ ᱠᱤᱪᱷᱩ ᱫᱤᱱ ᱛᱟᱦᱮᱱ ᱢᱮ, ᱱᱚᱣᱟ ᱡᱟᱦᱟᱸ ᱤᱭᱟᱹ ᱠᱚ ᱡᱤᱱᱤᱥ ᱠᱚ ᱧᱮᱞ ᱞᱮᱱᱟ, ᱚᱱᱟ ᱠᱚ ᱠᱟᱹᱢᱤ ᱠᱟᱛᱮ ᱯᱟᱪᱷᱮ ᱵᱮᱥᱮᱢ ᱵᱩᱡᱷᱟᱹᱣᱟ᱾ ᱵᱩᱡᱷᱟᱹᱣ ᱫᱟᱲᱮᱭᱟᱜ ᱠᱟᱱᱟᱢ ᱛᱚ? 5000 ᱵᱮᱞᱯᱟᱦᱟᱲᱤ ᱠᱚᱫᱚ ᱵᱟᱹᱠᱤᱱ ᱮᱢ ᱟᱠᱟᱫᱤᱧᱟ ᱮᱢ ᱠᱚ᱾ ᱩᱱᱠᱤᱱᱟᱜ ᱠᱟᱛᱷᱟ ᱠᱤᱱ ᱞᱟᱹᱭᱮᱫᱼᱟ, ᱡᱩᱫᱤ ᱱᱤᱛᱚᱜ ᱡᱟᱦᱟᱸ ᱨᱮᱠᱤᱱ ᱧᱟᱢ ᱢᱮᱭᱟ, ᱟᱹᱰᱤ ᱠᱤᱱ ᱦᱚᱨᱮ ᱢᱮ ᱠᱤᱱ, ᱩᱱᱠᱤᱱ ᱠᱤᱱ ᱢᱚᱱᱮ ᱟᱠᱟᱫᱼᱟ, ᱡᱟᱦᱟᱸ ᱨᱮᱜᱮ ᱡᱟᱶᱟᱭᱚᱜᱼᱟᱭ, ᱢᱟᱱᱮ ᱟᱹᱞᱤᱧ ᱯᱚᱭᱥᱟ ᱞᱤᱧ ᱟᱹᱫᱟᱹᱭᱟ, ᱢᱟᱱᱮ ᱟᱹᱫᱟᱹᱭᱟᱞᱤᱧ, ᱢᱟᱱᱮ ᱡᱟᱶᱟᱭ ᱴᱷᱮᱱ ᱠᱷᱚᱱ ᱨᱮᱦᱚᱸ ᱞᱤᱧ ᱟᱹᱫᱟᱹᱭ ᱠᱮᱫᱟ, ᱡᱟᱦᱟᱸ ᱨᱮ ᱡᱟᱶᱟᱭ ᱠᱚᱜ, ᱚᱸᱰᱮ ᱫᱚ ᱱᱟᱦᱟᱜ ᱡᱟᱶᱟᱭ ᱠᱚᱲᱟ ᱜᱮ ᱱᱟᱦᱟᱜ ᱮ ᱤᱭᱟᱹᱜᱼᱟ, ᱚᱱᱠᱟᱭᱟᱠᱤᱱ᱾ ᱡᱩᱫᱤ ᱤᱧ ᱴᱷᱮᱱᱮᱢ ᱨᱩᱣᱟᱹᱲ ᱦᱤᱡᱩᱜᱼᱟ, ᱤᱧ ᱨᱮᱦᱚᱸ ᱠᱤᱱ ᱟᱹᱫᱟᱹᱭᱟ᱾ ᱚᱱᱟ ᱠᱤᱱ ᱢᱮᱱ ᱠᱟᱜᱼᱟ᱾ ᱩᱱᱠᱤᱱ ᱠᱷᱚᱵᱚᱨ ᱠᱤᱱ ᱧᱟᱢ ᱠᱟᱜᱼᱟ, ᱚᱠᱟᱨᱮ ᱢᱮᱱᱟᱭᱟ, ᱱᱩᱱᱟᱹᱜ ᱫᱤᱱ ᱠᱷᱚᱡᱽ ᱠᱷᱚᱵᱚᱨ ᱵᱟᱹᱞᱤᱧ ᱧᱟᱢ ᱫᱟᱲᱮᱭᱟᱜ ᱠᱟᱱᱟ ᱠᱤᱱ ᱢᱮᱱᱟ ᱠᱤᱱ᱾ ᱟᱹᱰᱤ ᱜᱟᱱ ᱦᱚᱲ ᱚᱱᱠᱟ ᱠᱚ ᱧᱟᱢ ᱵᱟᱲᱟ ᱠᱮᱫᱟ, ᱛᱟᱨᱯᱚᱨᱮ ᱫᱚ ᱞᱳᱦᱟ ᱵᱟᱹᱲᱤᱭᱟᱹ ᱨᱮᱢ ᱪᱟᱞᱟᱣ ᱞᱮᱱᱟ, ᱞᱳᱦᱟ ᱵᱟᱹᱲᱤᱭᱟᱹ ᱨᱮᱱ ᱠᱚ ᱯᱷᱳᱱ ᱟᱹᱫᱤᱧᱟ᱾ ᱩᱱᱠᱩ ᱠᱚ ᱢᱮᱱ ᱠᱮᱫᱟ, ᱚᱱᱟ ᱯᱷᱳᱱ ᱫᱚ ᱞᱳᱦᱟ ᱵᱟᱹᱲᱤᱭᱟᱹ ᱨᱮᱱ ᱜᱮ ᱴᱷᱤᱠ ᱢᱮᱛᱟ ᱫᱤᱧᱟ᱾ ᱦᱮᱸ ᱥᱮ? ᱢᱮᱛᱟᱭ᱾ ᱦᱮᱞᱳ? ᱦᱮᱞᱳ? ᱦᱮᱸ᱾ ᱯᱷᱳᱱ ᱫᱚ ᱞᱳᱦᱟ ᱵᱟᱹᱲᱤᱭᱟᱹ ᱨᱮᱱ ᱜᱮ ᱠᱤᱨᱤᱧ ᱢᱮᱛᱟᱢ᱾ ᱯᱷᱳᱱ ᱫᱚ ᱵᱟᱭ ᱠᱤᱨᱤᱧ ᱟᱠᱟᱫᱤᱧᱟ᱾ ᱟᱪᱪᱷᱟ, ᱵᱟᱢ ᱨᱤᱥᱤᱵᱷ ᱠᱟᱱᱟ ᱪᱮ? ᱚᱱᱮ ᱤᱧ ᱠᱚ ᱯᱷᱳᱱ ᱠᱟᱛᱮ ᱠᱚ ᱞᱟᱹᱭ ᱟᱹᱫᱤᱧᱟ, ᱯᱷᱳᱱ ᱫᱚ ᱟᱞᱮᱭᱤᱡ ᱵᱟᱹᱵᱩᱭ ᱠᱤᱨᱤᱧ ᱟᱠᱟᱫᱟ, ᱵᱟᱭ ᱠᱤᱨᱤᱧ ᱟᱠᱟᱫᱮᱭᱟ᱾ ᱚ, ᱵᱟᱝᱟ, ᱦᱟᱸᱰᱮ ᱤᱭᱟᱹ ᱫᱤᱣᱲᱤ ᱨᱮ᱾ ᱞᱳᱦᱟ ᱵᱟᱹᱲᱤᱭᱟᱹ, ᱞᱳᱦᱟ ᱵᱟᱹᱲᱤᱭᱟᱹ᱾ ᱦᱳᱭᱛᱚ, ᱫᱤᱣᱲᱤ ᱨᱤᱱᱤᱡ ᱵᱟᱹᱵᱩᱭ ᱠᱤᱨᱤᱧ ᱟᱠᱟᱫᱮᱭᱟ᱾ ᱵᱟᱝ ᱜᱮ, ᱟᱢ ᱮ ᱠᱤᱨᱤᱧ ᱟᱠᱟᱫ ᱢᱮᱭᱟ, ᱯᱟᱨᱟ ᱩᱱᱤ ᱞᱳᱦᱟ ᱵᱟᱹᱲᱤᱭᱟᱹ ᱴᱷᱮᱱ ᱡᱟᱶᱟᱭ ᱞᱮᱱ ᱫᱚ᱾ ᱤᱧ ᱠᱚᱫᱚ ᱵᱟᱭ ᱠᱤᱨᱤᱧ ᱟᱠᱟᱫᱤᱧᱟ, ᱟᱞᱮ ᱵᱟᱹᱵᱩᱭ ᱠᱤᱨᱤᱧ ᱟᱠᱟᱫᱮᱭᱟ, ᱤᱧ ᱠᱚᱫᱚ ᱵᱟᱭ ᱠᱤᱨᱤᱧ ᱟᱠᱟᱫᱤᱧᱟ᱾ ᱚᱱᱠᱟᱧ ᱠᱟᱱᱟ ᱠᱚ, ᱚᱱᱟ ᱯᱷᱳᱱ ᱫᱚ ᱟᱞᱮ ᱵᱟᱹᱵᱩ ᱠᱤᱨᱤᱧ ᱟᱠᱟᱫᱮᱭᱟ᱾ ᱩᱱᱤ ᱢᱟ ᱰᱟᱭᱨᱮᱠᱴᱚᱨ ᱠᱟᱱ ᱛᱟᱦᱮᱸ ᱫᱚ ᱰᱨᱟᱢᱟ ᱨᱤᱱᱤᱡ᱾ ᱦᱮᱸ᱾ ᱰᱟᱭᱨᱮᱠᱴᱚᱨ ᱫᱚ ᱵᱟᱝ, ᱢᱮᱱᱮᱡᱟᱨ ᱠᱟᱱᱟᱭ ᱛᱟᱦᱮᱸᱫ᱾ ᱦᱮᱸ᱾ ᱟᱫᱚ ᱞᱟᱹᱭ ᱠᱟᱱᱟ ᱰᱟᱭᱨᱮᱠᱴᱚᱨ ᱠᱟᱱᱟᱭ᱾ ᱚᱱᱠᱟ ᱜᱷᱚᱴᱚᱱᱟ ᱢᱮᱱᱟᱜᱼᱟ, ᱟᱞᱮ ᱦᱚᱸ ᱟᱹᱰᱤ ᱠᱷᱮᱸᱰᱟᱣ ᱟᱠᱟᱫ ᱞᱮ, ᱚᱱᱠᱟ ᱟᱹᱰᱤ ᱜᱟᱱ ᱚᱱᱠᱟ ᱯᱨᱚᱵᱞᱮᱢ ᱢᱟ ᱧᱟᱢᱚᱜ ᱠᱟᱱᱟ᱾ ᱛᱟᱨᱯᱚᱨᱮ ᱱᱤᱛᱚᱜ ᱦᱚᱸ ᱵᱮᱞᱯᱟᱦᱟᱲᱤ ᱥᱟᱶ ᱫᱚᱢ ᱨᱚᱯᱚᱲ ᱠᱟᱱ ᱜᱮᱭᱟ? ᱚᱠᱚᱭ ᱥᱟᱞᱟᱜ? ᱵᱮᱞᱯᱟᱦᱟᱲᱤ ᱥᱟᱞᱟᱜ᱾ ᱦᱳᱭ, ᱟᱹᱞᱤᱧ ᱱᱤᱭᱟᱢ ᱫᱷᱚᱨᱚᱢ ᱟᱠᱟᱫ ᱞᱤᱧ᱾ ᱪᱮᱫ? ᱦᱳᱭ, ᱦᱳᱭ᱾ ᱦᱮᱸ, ᱛᱟᱦᱞᱮ ᱨᱩᱣᱟᱹᱲ ᱢᱮ ᱛᱚᱵᱮ ᱚᱸᱰᱮ ᱜᱮ᱾ ᱢᱟᱲᱟᱝ ᱨᱮ, ᱱᱤᱛᱚᱜ ᱨᱮᱢᱟ ᱵᱟᱝᱟ, ᱡᱮ ᱩᱱᱤ ᱤᱭᱟᱹ ᱛᱮ ᱚᱸᱰᱮ ᱠᱩᱞᱤ ᱠᱚᱢ, ᱢᱟᱲᱟᱝ ᱨᱮ ᱚᱱᱟ ᱫᱚ ᱤᱧ ᱡᱮᱛᱮ ᱵᱮᱲᱮ, ᱢᱟᱱᱮ, ᱳᱭ ᱤᱧ ᱱᱚᱰᱮ ᱢᱟᱧ ᱡᱟᱶᱟᱭ ᱞᱮᱱᱟ, ᱛᱤᱱᱟᱹᱜ ᱯᱟᱞᱮᱫ ᱤᱱᱟᱹ 13 ᱵᱚᱨᱥᱚ ᱜᱟᱱ ᱪᱮ 12 ᱵᱚᱨᱥᱚ ᱨᱤᱧ ᱡᱟᱶᱟᱭ ᱞᱮᱱᱟ ᱛᱟᱦᱮᱸᱱ᱾ ᱦᱮᱸ᱾ ᱩᱱ ᱥᱚᱢᱚᱭ 1 ᱵᱚᱨᱥᱚ ᱜᱮᱞᱤᱧ ᱦᱩᱰᱤᱧ ᱢᱟᱨᱟᱝᱟ, ᱮᱱᱠᱷᱟᱱ ᱤᱧ ᱦᱚᱸ ᱩᱱᱟᱹᱜ ᱵᱟᱹᱧ ᱤᱭᱟᱹ ᱟᱠᱟᱫᱼᱟ᱾ ᱟᱨ ᱩᱱ ᱥᱚᱢᱚᱭ ᱟᱹᱞᱤᱧ ᱫᱚ ᱠᱟᱹᱴᱤᱡ ᱜᱮᱞᱤᱧ ᱛᱟᱦᱮᱸ ᱠᱟᱱᱟ, ᱟᱡ ᱦᱚᱸ ᱠᱟᱹᱡ ᱜᱮ ᱛᱟᱦᱮᱸ ᱠᱟᱱᱟ, ᱤᱧ ᱦᱚᱸ ᱠᱟᱹᱡ ᱜᱤᱧ ᱛᱟᱦᱮᱸ ᱠᱟᱱᱟ᱾ ᱩᱱ ᱥᱚᱢᱚᱭ ᱨᱮᱞᱤᱧ ᱱᱤᱭᱟᱢ ᱫᱷᱚᱨᱚᱢ ᱟᱠᱟᱫᱼᱟ᱾ ᱪᱮᱫ ᱨᱮᱵᱤᱱ ᱧᱟᱢ ᱫᱷᱩᱨᱟᱹᱣ ᱠᱟᱱᱟ? ᱦᱟᱱᱛᱮ ᱱᱤᱨᱚᱡᱚᱱ ᱥᱮᱫ ᱪᱮᱫ ᱪᱚᱝ ᱚᱸᱰᱮ ᱢᱮᱱᱟᱜ ᱫᱚ ᱢᱤᱫᱴᱟᱝ ᱵᱟᱲᱮ ᱫᱟᱨᱮ ᱞᱟᱛᱟᱨ ᱨᱮ ᱥᱟᱫᱚᱢ ᱵᱟᱨᱭᱟ ᱦᱮᱱᱟᱜ ᱠᱤᱱᱟ᱾ ᱪᱮᱫ ᱤᱭᱟᱹ ᱨᱮ ᱪᱚᱝ? ᱵᱚᱱᱜᱟ ᱨᱮ, ᱵᱚᱱᱜᱟ᱾ ᱦᱳᱭ᱾ ᱵᱚᱱᱜᱟ ᱨᱮ᱾ ᱦᱳᱭ, ᱵᱚᱱᱜᱟ, ᱚᱸᱰᱮ ᱞᱤᱧ ᱱᱤᱭᱚᱢ ᱫᱷᱚᱨᱚᱢ ᱠᱟᱜ᱾ ᱪᱮᱫ ᱞᱮᱠᱟ ᱵᱤᱱ ᱨᱚᱲ ᱠᱟᱜᱼᱟ? ᱪᱮᱫ ᱞᱮᱠᱟ ᱵᱤᱱ ᱨᱚᱲ ᱠᱟᱜᱼᱟ? ᱪᱮᱫ ᱞᱮᱠᱟ ᱵᱤᱱ ᱨᱚᱲ ᱠᱮᱜᱼᱟ ᱱᱤᱭᱚᱢ ᱫᱷᱚᱨᱚᱢ ᱡᱚᱠᱷᱟᱜ? ᱦᱮᱞᱳ᱾ ᱦᱮᱞᱳ᱾ ᱢᱮᱱᱫᱟᱹᱧ, ᱪᱮᱫ ᱞᱮᱠᱟ ᱵᱤᱱ ᱨᱚᱲ ᱟᱠᱟᱫ ᱱᱤᱭᱚᱢ ᱫᱷᱚᱨᱚᱢ ᱡᱚᱠᱷᱟᱜ? ᱟᱡ ᱫᱚ ᱵᱟᱭ ᱨᱚᱲ ᱠᱟᱜ, ᱤᱧᱤᱧ ᱨᱚᱲ ᱠᱮᱜᱼᱟ᱾ ᱢᱟᱱᱮ, ᱤᱧᱤᱧ ᱢᱮᱛᱟᱭ ᱠᱟᱱᱟ, ᱢᱟᱱᱮ, ᱤᱧ ᱡᱟᱶᱟᱭ ᱴᱷᱮᱡ ᱪᱟᱞᱟᱜᱼᱟ, ᱡᱟᱹᱥᱛᱤ ᱵᱟᱝ ᱢᱤᱫ ᱥᱮᱨᱢᱟ ᱛᱟᱦᱮᱸ ᱠᱷᱟᱱᱮ ᱜᱩᱡᱩᱜᱼᱟ᱾ ᱟᱪᱪᱷᱟ᱾ ᱟᱨ ᱛᱟᱦᱮᱸ ᱫᱚ ᱚᱠᱟ ᱨᱮᱦᱚᱸ, ᱢᱟᱱᱮ, ᱛᱟᱦᱮᱸ ᱫᱚ ᱚᱠᱟ ᱨᱮᱦᱚᱸ ᱵᱟᱹᱧ ᱛᱟᱦᱮᱸ ᱫᱟᱲᱮᱭᱟᱜᱼᱟ᱾ ᱚ, ᱚᱱᱠᱟ ᱠᱟᱱ᱾ ᱦᱳᱭ, ᱟᱨ ᱟᱡ ᱫᱚᱭ ᱞᱟᱹᱭ ᱞᱮᱜᱼᱟ, ᱢᱟᱱᱮ, ᱟᱡ ᱫᱚ ᱚᱱᱠᱟ ᱫᱚ ᱵᱟᱭ ᱞᱟᱹᱭ ᱞᱮᱜᱼᱟ, ᱟᱡ ᱫᱚᱭ ᱞᱟᱹᱭ ᱞᱮᱜᱼᱟ, ᱟᱢ ᱪᱷᱟᱰᱟ ᱵᱟᱹᱧ ᱟᱹᱜᱩ ᱠᱚᱣᱟ ᱢᱮᱱᱛᱮ, ᱠᱤᱱᱛᱩ ᱟᱹᱜᱩ ᱠᱮᱫ ᱠᱚᱣᱟᱭ ᱟᱡ ᱫᱚ᱾ ᱤᱧ ᱫᱚ ᱥᱮᱱ ᱞᱮᱱᱟᱹᱧ, ᱛᱟᱨᱯᱚᱨᱮ ᱤᱧ ᱦᱚᱸ ᱚᱱᱟ ᱟᱹᱲᱤᱥ ᱛᱮᱜᱮ ᱛᱟᱦᱮᱸ ᱤᱧ ᱪᱟᱞᱟᱣ ᱞᱮᱱᱟ᱾ ᱛᱟᱨ ᱚᱱᱮ ᱚᱱᱟᱜᱮ, ᱚᱱᱟ ᱦᱚᱸ ᱡᱩᱫᱤ ᱢᱟᱹᱱᱥᱤᱠ ᱦᱩᱱᱟᱹᱝ ᱮᱢ ᱠᱮᱫ ᱠᱷᱟᱱ ᱪᱟᱵᱟᱭᱮᱱᱟ, ᱠᱤᱱᱛᱩ ᱩᱱᱤ ᱦᱟᱲᱟᱢ ᱫᱚ ᱜᱚᱡ ᱮᱱᱟᱭ ᱯᱟᱞᱮ᱾ ᱚᱱᱟ ᱱᱚᱝᱠᱟ ᱟᱢ ᱜᱮᱢ ᱵᱷᱩᱞ ᱤᱫᱤᱭᱮ ᱠᱟᱱᱟ ᱥᱮ ᱛᱤᱱᱟᱹᱜ ᱱᱤᱛᱚᱜ ᱤᱭᱟᱹ ᱨᱮᱢ ᱫᱩᱲᱩᱵ ᱠᱟᱱᱟ, ᱴᱷᱤᱠᱟᱹᱭᱟ ᱥᱮ? ᱱᱤᱛᱚᱜ ᱚᱱᱟ ᱫᱚ ᱢᱮᱱ ᱞᱮᱜᱼᱟᱭ, ᱤᱱᱟᱹᱜ ᱫᱤᱱ ᱫᱚ ᱟᱴᱠᱟᱣ ᱫᱟᱲᱮᱭᱟᱜ ᱟᱹᱧ, ᱚᱱᱟ ᱠᱷᱚᱱᱟᱜ ᱡᱟᱹᱥᱛᱤᱭᱮᱱ ᱠᱷᱟᱱ ᱫᱚ ᱟᱫᱚ ᱦᱟᱱᱛᱮ ᱫᱚ ᱵᱟᱹᱧ ᱟᱴᱠᱟᱣ ᱫᱟᱲᱮᱭᱟᱜᱼᱟ, ᱤᱱᱟᱹᱜ ᱵᱷᱤᱛᱨᱤ ᱨᱮᱯᱮ ᱮᱢ ᱠᱮᱫ ᱠᱷᱟᱱ᱾ ᱱᱤᱛᱚᱜ ᱠᱚᱴᱟ ᱪᱮ ᱵᱟᱝ ᱠᱚᱴᱟ ᱞᱮᱠᱟᱢ ᱵᱩᱡᱷᱟᱹᱣᱮᱫᱼᱟ ᱪᱮ ᱵᱟᱝ? ᱚᱱᱟ ᱫᱚ ᱠᱚᱴᱟ ᱪᱮ ᱵᱟᱝ, ᱩᱱᱤ ᱵᱚᱸᱜᱟᱭᱤᱡ ᱜᱮ ᱜᱚᱜᱚᱡ ᱜᱚᱡ ᱮᱱᱟᱭ᱾ ᱠᱚᱴᱟ ᱫᱚ ᱧᱮᱞ ᱵᱟᱲᱟ ᱞᱮᱠᱷᱟᱱ ᱠᱚᱴᱟᱜᱼᱟ ᱯᱟᱞᱮᱱ᱾ ᱚᱱᱠᱟ ᱦᱤᱥᱟᱹᱵ ᱫᱚ᱾ ᱡᱟᱦᱟᱸᱭ ᱴᱷᱮᱱ ᱞᱤᱧ ᱧᱮᱞ ᱦᱚᱪᱚ ᱞᱮᱱᱟ, ᱩᱱᱤ, ᱢᱟᱱᱮ, ᱡᱟᱦᱟᱸᱭ ᱴᱷᱮᱱ ᱢᱤᱫ ᱴᱷᱮᱱ ᱞᱮ ᱪᱟᱞᱟᱣᱮᱱᱟ, ᱚᱸᱰᱮ ᱵᱟᱭ ᱫᱟᱲᱮᱭᱟᱫᱟ᱾ ᱟᱨᱦᱚᱸ ᱟᱨ ᱢᱤᱫ ᱴᱷᱮᱱ ᱞᱮ ᱪᱟᱞᱟᱣᱮᱱᱟ, ᱚᱸᱰᱮ ᱪᱟᱞᱟᱣ ᱮᱱᱟᱞᱮ᱾ ᱛᱟᱨᱯᱚᱨᱮ ᱩᱱᱤ ᱫᱚ, ᱩᱱᱤ ᱫᱟᱲᱮᱭᱟᱫᱟᱭ᱾ ᱛᱟᱨᱯᱚᱨᱮ ᱟᱹᱰᱤ ᱜᱷᱟᱹᱲᱤᱡ ᱯᱚᱨᱮ, ᱤᱧ ᱢᱟ ᱦᱚᱸᱥ ᱛᱤᱧ ᱵᱟᱭ ᱛᱟᱦᱮᱸ ᱠᱟᱱᱟ ᱩᱱ ᱡᱚᱦᱚᱜ᱾ ᱞᱟᱹᱭᱟᱹᱧ ᱠᱟᱱᱟ ᱠᱚ, ᱦᱚᱸᱥ ᱛᱤᱧ ᱵᱟᱭ ᱛᱟᱦᱮᱸ ᱠᱟᱱᱟ᱾ ᱛᱟᱨᱯᱚᱨᱮ ᱩᱱ ᱥᱚᱢᱚᱭ ᱚᱸᱰᱮ ᱫᱚ ᱠᱩᱲᱤ ᱵᱟᱠᱚ ᱵᱚᱞᱚᱱᱟ᱾ ᱟᱡ ᱫᱚ ᱵᱟᱭ ᱪᱤᱠᱟ ᱞᱮᱱᱟ, ᱤᱧ ᱫᱚᱧ ᱪᱤᱠᱟᱭᱮᱱᱟ᱾ ᱱᱮᱛᱟᱨ ᱦᱚᱸ ᱡᱩᱫᱤ ᱚᱱᱟ ᱡᱟᱭᱜᱟᱧ, ᱚᱱᱛᱮ ᱠᱚᱧ ᱥᱮᱱᱚᱜ ᱠᱷᱟᱡ ᱫᱚ, ᱚᱱᱟ ᱥᱤᱢᱟᱹᱧ ᱥᱮᱴᱮᱨ ᱞᱮᱱ ᱠᱷᱟᱡ ᱫᱚ ᱵᱷᱮᱜᱟᱨᱚᱜᱼᱟ ᱛᱤᱧ ᱦᱚᱲᱢᱚ᱾ ᱚᱠᱟ ᱞᱮᱠᱟ ᱚᱱᱟ ᱵᱚᱲᱜᱟ ᱠᱚ, ᱡᱟᱦᱟᱸ ᱨᱮᱵᱤᱱ ᱧᱮᱞ ᱫᱚᱦᱚ ᱞᱮᱫᱟ? ᱦᱳᱭ᱾ ᱦᱳᱭ, ᱵᱚᱲᱜᱟ ᱚᱱᱟ ᱠᱚ ᱢᱮᱛᱟᱜᱼᱟ, ᱵᱚᱲᱜᱟ᱾ ᱟᱨ ᱡᱟᱦᱟᱸ ᱛᱤᱥ ᱜᱤᱧ ᱦᱤᱡᱩᱜ ᱥᱮᱱᱚᱜ, ᱯᱩᱥᱤ ᱫᱚᱠᱚ ᱟᱸᱰᱟᱜ ᱤᱧ ᱜᱮᱭᱟ, ᱚᱸᱰᱮ ᱫᱚ ᱡᱟᱦᱟᱸ ᱨᱮᱫᱚ ᱵᱟᱠᱚ ᱟᱸᱰᱟᱜ ᱤᱧᱟ᱾ ᱢᱟᱹᱱᱥᱤᱠ ᱵᱟᱹᱵᱤᱱ ᱮᱢ ᱞᱮᱜᱼᱟ? ᱢᱟᱱᱥᱤᱠ ᱵᱟᱞᱮ ᱮᱢ ᱞᱮᱫ ᱛᱟᱦᱮᱸᱫ᱾ ᱱᱮᱜᱼᱮ ᱱᱤᱭᱟᱹ ᱫᱷᱟᱣ ᱞᱮ, ᱱᱚᱜᱼᱚᱭ ᱢᱤᱫ ᱵᱚᱸᱜᱟ ᱛᱟᱭᱚᱢ ᱢᱟᱲᱟᱝ ᱨᱮᱭᱟᱜ ᱛᱟᱦᱮᱸᱫ, ᱟᱡ ᱵᱩᱲᱦᱤ ᱢᱮᱱᱟᱭ ᱢᱟᱱᱥᱤᱠ ᱮᱢ ᱠᱟᱜ ᱵᱤᱱ᱾ ᱟᱨ ᱢᱟᱱᱥᱤᱠ ᱵᱟᱹᱞᱤᱧ ᱮᱢ ᱠᱟᱜᱼᱟ, ᱟᱫᱚ ᱟᱡ ᱴᱷᱮᱱ ᱦᱚᱸ ᱯᱩᱭᱥᱟᱹ ᱵᱟᱭ ᱛᱟᱦᱮᱸ ᱠᱟᱱᱟ, ᱤᱧ ᱴᱷᱮᱱ ᱦᱚᱸ ᱯᱩᱭᱥᱟᱹ ᱵᱟᱹᱱᱩᱜ ᱟᱹᱱᱤᱡ᱾ ᱮᱱᱠᱷᱟᱱ ᱱᱤᱛᱚᱜ ᱟᱢᱟᱜ ᱢᱚᱱᱮ ᱛᱟᱢ ᱪᱮᱫ ᱞᱮᱠᱟᱜ ᱠᱟᱱᱟ, ᱞᱟᱹᱭ ᱢᱮ? ᱪᱮᱫ ᱢᱚᱱᱮ? ᱟᱢ ᱛᱚ ᱚᱸᱰᱮ ᱜᱮᱢ ᱨᱩᱣᱟᱹᱲᱟ ᱥᱮ ᱚᱠᱟᱨᱮᱢ ᱛᱟᱦᱮᱱᱟ ᱥᱮ ᱚᱠᱟᱨᱮ ᱪᱮᱫ ᱮᱢ ᱪᱤᱠᱟᱹᱭᱟ, ᱚᱱᱟ ᱞᱟᱹᱭ ᱢᱮ᱾ ᱤᱧ ᱫᱚ ᱚᱠᱟ ᱨᱮᱦᱚᱸ ᱵᱟᱹᱧ ᱨᱩᱣᱟᱹᱲᱟ᱾ ᱱᱤᱛᱚᱜ ᱢᱟ ᱚᱠᱚᱭ ᱦᱚᱸ ᱵᱟᱠᱚ ᱤᱭᱟᱹᱧᱟ, ᱚᱱᱟ ᱢᱟ ᱴᱷᱟᱹᱣᱠᱟᱹ ᱜᱮᱭᱟ᱾ ᱤᱧ ᱫᱚ ᱚᱠᱟ ᱨᱮᱦᱚᱸ ᱵᱟᱹᱧ ᱨᱩᱣᱟᱹᱲᱟ, ᱡᱟᱦᱟᱸ ᱞᱮᱠᱟ ᱢᱤᱱᱟᱹᱧᱟ, ᱜᱩᱡᱩᱜ ᱠᱤᱧ ᱵᱟᱧᱪᱟᱜ ᱱᱤᱝᱠᱟᱹ ᱜᱮ᱾ ᱟᱨ ᱚᱱᱟ ᱫᱚ ᱪᱮᱫ ᱦᱚᱸ ᱵᱟᱝ᱾ ᱱᱤᱛᱚᱜ ᱫᱚ ᱵᱷᱩᱵᱽᱱᱮᱥᱚᱨ ᱨᱮ ᱢᱮᱱᱟᱢᱟ? ᱦᱳᱭ᱾ ᱛᱤᱱᱟᱹᱜ ᱥᱟᱞ ᱪᱟᱞᱟᱣ ᱮᱱᱟ? ᱵᱷᱩᱵᱽᱱᱮᱥᱚᱨ ᱫᱚ ᱤᱱᱟᱹᱜ ᱫᱷᱟᱣ ᱱᱚᱛᱮ ᱨᱮᱜᱮ ᱤᱱᱟᱹᱜ ᱫᱤᱱᱤᱧ ᱛᱟᱦᱮᱸ ᱠᱟᱱᱟ, ᱵᱟᱹᱧ ᱦᱮᱡ ᱥᱮᱱ ᱫᱟᱲᱮᱭᱟᱜᱼᱟ᱾ ᱦᱮᱸ, ᱠᱟᱛᱷᱟ ᱠᱟᱱ ᱜᱮᱭᱟ, ᱡᱩᱫᱤ ᱪᱟᱞᱟᱣ ᱞᱮᱱᱠᱷᱟᱱ ᱦᱮᱡ ᱥᱮᱱ ᱫᱟᱲᱮᱭᱟᱜ ᱜᱮᱭᱟ᱾ ᱟᱫᱚ ᱱᱚᱜᱼᱚ ᱱᱚᱝᱠᱟ ᱠᱚ ᱧᱮᱞ ᱢᱮᱭᱟ, ᱦᱚᱨᱭᱟᱱ ᱨᱚᱠᱚᱢ ᱨᱮᱢ ᱛᱟᱦᱮᱱᱟ᱾ ᱚᱱᱟᱜᱮ ᱟᱹᱰᱤ ᱫᱷᱚᱨᱢᱚᱢ ᱠᱟᱹᱢᱤ ᱠᱟᱫᱟ, ᱡᱟ ᱦᱳᱠ ᱤᱧᱟᱹᱜ ᱢᱟᱱᱮ ᱤᱱᱟᱹᱜ ᱫᱤᱱ ᱤᱭᱟᱹ ᱵᱟᱢ ᱤᱭᱟᱹ ᱞᱮᱫᱟ, ᱚᱱᱟᱜᱮᱢ ᱤᱭᱟᱹ ᱠᱟᱫᱟ᱾ ᱤᱧ ᱦᱤᱥᱟᱹᱵ ᱛᱮᱫᱚ ᱫᱷᱚᱨᱢᱚ ᱜᱤᱧ ᱠᱟᱹᱢᱤ ᱠᱟᱜᱼᱟ᱾ ᱟᱢᱟᱜ ᱞᱟᱭᱤᱯᱷ ᱨᱮ ᱥᱤᱪᱩᱭᱮᱥᱚᱱ ᱤᱧ ᱧᱮᱞ ᱠᱮᱜᱼᱟ ᱥᱮ, ᱚᱱᱟᱛᱮ ᱱᱚᱣᱟᱧ ᱠᱟᱹᱢᱤ ᱠᱮᱜᱼᱟ᱾ ᱦᱮᱸ᱾ ᱟᱢᱟᱜ ᱞᱟᱭᱤᱯᱷ ᱨᱮ ᱦᱚᱲ ᱠᱚ ᱟᱫᱚ ᱚᱱᱟ ᱡᱟᱦᱟᱱᱟᱜ ᱤᱭᱟᱹ ᱠᱚᱫᱚ ᱩᱛᱟᱹᱨ ᱩᱛᱟᱹᱨ, ᱚᱱᱟ 50,000 ᱪᱮ ᱜᱟᱹᱰᱤ ᱰᱚᱠᱩᱢᱮᱱᱴᱥ ᱚᱱᱟ ᱜᱮᱢ ᱤᱭᱟᱹ ᱠᱮᱫ ᱫᱚ᱾ ᱚᱱᱟ ᱦᱚᱸ ᱵᱮᱥᱤ ᱠᱟᱜ ᱵᱟᱝ᱾ ᱚᱱᱟ ᱵᱮᱠᱟᱨ ᱛᱮ, ᱯᱷᱟᱞᱛᱩ ᱛᱮ, ᱠᱷᱟᱹᱞᱤ ᱛᱮ᱾ ᱵᱮᱠᱟᱨ ᱛᱮᱫᱚ ᱪᱮᱫᱟᱜ? ᱵᱮᱠᱟᱨ ᱛᱮᱫᱚ ᱵᱟᱝ᱾ ᱡᱚᱛᱚ ᱛᱮᱜᱮᱧ ᱠᱚᱨᱟᱣ ᱠᱟᱜᱼᱟ᱾ ᱮᱱᱠᱷᱟᱱ ᱵᱟᱢ ᱨᱩᱣᱟᱹᱲᱟ? ᱵᱟᱢ ᱨᱩᱣᱟᱹᱲᱟ? ᱨᱩᱣᱟᱹᱲ ᱫᱚ ᱤᱧ ᱚᱠᱟ ᱨᱮᱦᱚᱸ ᱵᱟᱹᱧ ᱨᱩᱣᱟᱹᱲᱟ, ᱦᱟᱹᱱᱤ ᱴᱷᱮᱱ ᱦᱚᱸ ᱵᱟᱹᱧ ᱨᱩᱣᱟᱹᱲᱟ, ᱪᱮ ᱱᱚᱰᱮ ᱦᱚᱸ ᱵᱟᱹᱧ ᱨᱩᱣᱟᱹᱲᱟ᱾ ᱦᱟᱹᱱᱤ ᱴᱷᱮᱱ ᱢᱟᱢ ᱨᱩᱣᱟᱹᱲ ᱜᱮᱭᱟ, ᱱᱤᱭᱚᱢ ᱫᱷᱚᱨᱚᱢ ᱠᱚᱨᱮ ᱫᱚ ᱡᱟᱦᱟᱸ ᱛᱤᱥ ᱪᱟᱥ ᱠᱚ ᱨᱩᱣᱟᱹᱲ ᱜᱮᱭᱟ᱾ ᱚᱱᱟ ᱫᱚ ᱥᱩᱱᱩᱢ ᱧᱮᱞ ᱫᱟᱲᱮᱭᱟᱜᱼᱟ, ᱵᱟᱯᱟᱜ ᱦᱚᱸ ᱟᱹᱞᱤᱧᱟᱜ ᱟᱨ ᱤᱭᱟᱹ ᱨᱮᱭᱟᱜ ᱫᱚ ᱵᱟᱯᱟᱜ ᱜᱮ ᱵᱟᱹᱱᱩᱜᱼᱟ᱾ ᱵᱟᱯᱟᱜ ᱟᱹᱞᱤᱧ ᱟᱨ ᱞᱤᱧ ᱧᱟᱯᱟᱢᱟ, ᱵᱟᱯᱟᱜ ᱟᱹᱞᱤᱧ ᱟᱨ ᱞᱤᱧ ᱧᱟᱯᱟᱢᱟ᱾ ᱟᱢ ᱫᱚᱢ ᱪᱟᱵᱟᱭᱮᱱᱟ᱾ ᱮᱱᱠᱷᱟᱱ ᱢᱤᱫ ᱫᱷᱟᱣ ᱩᱭᱦᱟᱹᱨ ᱛᱤᱧ ᱫᱚ ᱪᱮᱫ? ᱩᱭᱦᱟᱹᱨ ᱛᱤᱧ ᱫᱚ ᱪᱮᱫ? ᱪᱮᱫ? ᱩᱱᱤ ᱩᱭᱦᱟᱹᱨ ᱛᱮᱜᱮᱢ ᱪᱟᱞᱟᱣᱮᱱᱟ ᱱᱤᱭᱟᱹ ᱫᱷᱟᱣ ᱫᱚ᱾ ᱪᱮᱫ ᱪᱚ? ᱩᱱᱤ ᱩᱭᱦᱟᱹᱨ ᱛᱮᱜᱮᱢ ᱪᱟᱞᱟᱣᱮᱱᱟ ᱪᱮ ᱱᱤᱭᱟᱹ ᱡᱚᱠᱷᱟᱧ ᱢᱮᱱᱮᱫ? ᱪᱮᱫ ᱞᱮᱠᱟᱛᱤᱧ ᱦᱮᱡ ᱮᱱᱟ, ᱚᱱᱟ ᱫᱚ ᱤᱧ ᱦᱚᱸ ᱵᱟᱹᱧ ᱵᱟᱲᱟᱭᱟ᱾ ᱮᱱᱠᱷᱟᱱ ᱟᱢ ᱢᱤᱫᱴᱟᱝ ᱠᱟᱛᱷᱟᱧ ᱠᱩᱞᱤ ᱢᱮᱭᱟ, ᱦᱮᱸ? ᱦᱮᱸ᱾ ᱟᱢ ᱢᱟ ᱚᱸᱰᱮ ᱢᱟ ᱢᱮᱱ ᱠᱮᱜᱼᱟ, ᱵᱟᱯᱞᱟ ᱜᱮᱞᱤᱧ ᱧᱟᱯᱟᱢ ᱟᱹᱞᱤᱧ᱾ ᱦᱳᱭ, ᱱᱚᱣᱟ ᱫᱚ ᱢᱮᱱᱟᱜᱼᱟ, ᱵᱟᱢ ᱯᱟᱹᱛᱭᱟᱹᱜ ᱠᱟᱱ ᱠᱷᱟᱱ ᱥᱩᱱᱩᱢ ᱦᱚᱸᱢ ᱧᱮᱞ ᱫᱟᱲᱮᱭᱟᱜᱼᱟ᱾ ᱚᱱᱠᱟ, ᱦᱳᱭ᱾ ᱚᱱᱠᱟ ᱢᱮᱱᱛᱮ, ᱵᱟᱠᱷᱟᱱ ᱚᱡᱷᱟ ᱤᱭᱟᱹ ᱴᱷᱮᱱ ᱦᱚᱸ, ᱩᱱᱠᱩ ᱯᱟᱹᱧᱡᱤ ᱵᱟᱞᱟ ᱴᱷᱮᱱ ᱦᱚᱸᱢ ᱤᱭᱟᱹ ᱦᱚᱪᱚ ᱫᱟᱲᱮᱭᱟᱜᱼᱟ᱾ ᱦᱳᱭ᱾ ᱮᱱᱠᱷᱟᱱ ᱚᱱᱟ ᱢᱮᱱᱟᱜᱼᱟ, ᱮᱱᱠᱷᱟᱱ ᱟᱢ ᱠᱷᱚᱱ ᱪᱮᱫᱟᱜ ᱦᱟᱹᱱᱤ ᱱᱟᱹᱭ ᱠᱚᱲᱟ ᱢᱟ ᱫᱟᱜ ᱵᱟᱲᱟᱭ ᱢᱮᱭᱟ ᱞᱮ? ᱤᱧ ᱫᱚ ᱚᱱᱟ ᱫᱚ ᱢᱟᱱᱮ ᱡᱮᱛᱮ ᱵᱮᱲᱮ ᱜᱮ ᱵᱟᱲᱟᱭᱤᱧ ᱵᱟᱲᱟᱭᱟ, ᱠᱤᱱᱛᱩ ᱤᱧᱤᱧ ᱵᱷᱟᱹᱵᱤᱭᱟ ᱱᱚᱣᱟ ᱠᱚᱫᱚ ᱠᱷᱟᱹᱞᱤ ᱡᱤᱱᱤᱥ ᱠᱟᱱᱟ᱾ ᱢᱟᱱᱮ ᱩᱱᱟᱹᱜ ᱴᱷᱮᱱ ᱠᱚᱲᱟ ᱠᱚᱫᱚᱢ ᱧᱮᱞ ᱠᱮᱜᱼᱟ? ᱤᱧ ᱫᱚ ᱵᱟᱹᱧ ᱧᱮᱞ ᱟᱠᱟᱫᱼᱟ, ᱟᱠᱚ ᱠᱚ ᱧᱮᱞ ᱟᱠᱟᱫᱼᱟ᱾ ᱤᱧ ᱫᱚ ᱢᱤᱫ ᱴᱷᱮᱱ ᱦᱚᱸ ᱵᱟᱹᱧ ᱧᱮᱞ ᱟᱠᱟᱫᱼᱟ᱾ ᱤᱧ ᱛᱮ ᱚᱠᱟ ᱛᱤᱥ ᱦᱚᱸ ᱥᱩᱱᱩᱢ ᱪᱮ ᱤᱭᱟᱹ ᱤᱧ ᱧᱮᱞ ᱛᱮ ᱤᱧ ᱫᱚ ᱵᱟᱹᱧ ᱪᱟᱞᱟᱣ ᱟᱠᱟᱱᱟ᱾ ᱦᱳᱭ ᱛᱚ, ᱟᱢ ᱢᱟ ᱞᱟᱹᱭ ᱠᱟᱜ ᱢᱮᱜᱮᱭᱟ, ᱞᱟᱹᱭ ᱢᱮᱱᱛᱮ ᱞᱟᱹᱭ ᱫᱟᱲᱮᱭᱟᱜ ᱠᱟᱱ ᱫᱚ, ᱱᱤᱛᱚᱜ ᱤᱧᱟᱹᱜ ᱫᱚ ᱱᱚᱝᱠᱟ ᱜᱷᱚᱴᱚᱱᱟ ᱢᱮᱱᱟᱜᱼᱟ ᱢᱮᱱᱛᱮ᱾ ᱢᱮᱱᱟᱜᱼᱟ, ᱤᱧ ᱫᱚ ᱦᱚᱲ ᱜᱮᱠᱚ ᱞᱟᱹᱭ ᱟᱠᱟᱫᱤᱧᱟ, ᱤᱧ ᱱᱤᱡᱮ ᱛᱮᱫᱚ ᱵᱟᱹᱧ ᱧᱮᱞ ᱟᱠᱟᱫᱼᱟ᱾ ᱦᱮᱸ᱾ ᱦᱚᱲ ᱠᱚ ᱞᱟᱹᱭ ᱟᱠᱟᱫ ᱢᱮᱭᱟ, ᱮᱱᱠᱷᱟᱱ ᱪᱮᱫᱟᱜ ᱟᱫᱚ ᱦᱚᱲ ᱜᱮᱢ ᱫᱚᱦᱚ ᱵᱟᱲᱟᱜ ᱠᱟᱱ ᱛᱟᱢᱟ? ᱚᱠᱟᱨᱮ? ᱯᱮᱦᱞᱮ ᱫᱚ ᱱᱚᱝᱠᱟ ᱜᱮ ᱤᱧ ᱴᱷᱮᱱᱮᱢ ᱡᱟᱶᱟᱭᱮᱱᱟ, ᱟᱨᱦᱚᱸ ᱱᱚᱰᱮ ᱠᱷᱚᱱᱮᱢ ᱩᱰᱩᱠᱚᱜᱼᱟ, ᱚᱠᱟᱨᱮᱢ ᱡᱟᱶᱟᱭᱚᱜᱼᱟ? ᱱᱤᱛᱚᱜ ᱫᱚ ᱵᱟᱝᱟ᱾ ᱱᱤᱛᱚᱜ ᱫᱚ ᱢᱟᱱᱮ ᱤᱭᱟᱹ ᱵᱷᱟᱭᱨᱟᱞ ᱮᱱᱟ ᱥᱮ ᱱᱤᱛᱚᱜ ᱫᱚ ᱡᱟᱶᱟᱭᱚᱜᱼᱟ ᱥᱮ ᱵᱟᱝ, ᱚᱱᱟ ᱫᱚ ᱱᱤᱛᱚᱜ ᱤᱧ ᱢᱮᱱᱟ ᱵᱟᱝᱟ ᱢᱟᱲᱟᱝ᱾ ᱚᱱᱟ ᱯᱚᱨᱮ ᱢᱟ ᱚᱠᱟ ᱨᱮᱦᱚᱸ ᱵᱟᱹᱧ ᱥᱮᱱ ᱟᱠᱟᱱᱟ᱾ ᱱᱚᱣᱟ ᱵᱩᱡᱷᱟᱹᱣ ᱫᱚ ᱢᱟᱲᱟᱝ ᱥᱮ ᱛᱟᱭᱚᱢ? ᱚᱱᱟ ᱫᱚ ᱛᱟᱭᱚᱢ᱾ ᱚᱱᱮ ᱚᱱᱟ ᱢᱮᱱᱠᱷᱟᱱ ᱠᱚ ᱟᱞᱮ ᱦᱚᱸᱛᱚ ᱟᱡ ᱢᱟᱭ ᱞᱟᱹᱭ ᱞᱮᱜᱼᱟ, ᱟᱢᱜᱮ ᱵᱟᱢ, ᱟᱡ ᱮ ᱢᱮᱱᱮᱜᱼᱟ, ᱟᱢᱜᱮ ᱵᱟᱢ ᱵᱩᱡᱷᱟᱹᱣ ᱞᱮᱱᱟ ᱚᱱᱠᱟ ᱮ᱾ ᱛᱚ ᱩᱱ ᱥᱚᱢᱚᱭ ᱦᱚᱸᱛᱚ ᱚᱱᱟ ᱦᱚᱸ ᱵᱟᱭ ᱢᱤᱛᱟᱹᱧ ᱠᱟᱱᱟ ᱡᱮ ᱚᱸᱰᱮᱢ ᱡᱟᱱ ᱞᱮᱱᱟ ᱢᱮᱱᱛᱮ᱾ ᱚᱱᱟ ᱢᱟᱱᱮ ᱤᱧ ᱫᱚ ᱛᱟᱺᱜᱤ ᱨᱮᱜᱮ ᱢᱤᱱᱟᱹᱧᱟ ᱚᱱᱠᱟ᱾ ᱡᱟᱦᱟᱸ ᱛᱤᱱᱟᱹᱜ ᱮᱢ ᱜᱟᱱ ᱛᱟᱺᱜᱤ ᱨᱮᱜᱮ ᱢᱤᱱᱟᱹᱧᱟ᱾ ᱚᱱᱮ ᱚᱱᱟᱜᱤᱧ ᱢᱮᱛᱟᱢ ᱠᱟᱱᱟ, ᱟᱢ ᱛᱟᱺᱜᱤ ᱨᱮ ᱢᱮᱱᱟᱭᱟ, ᱟᱨ ᱪᱮᱫᱟᱜ ᱟᱢ ᱫᱚ ᱦᱟᱸᱰᱮ ᱱᱟᱰᱮᱢ ᱡᱟᱶᱟᱭ ᱵᱟᱲᱟᱜ ᱠᱟᱱᱟ ᱛᱚᱵᱮ? ᱞᱟᱹᱭ ᱢᱮᱥᱮ, ᱵᱚᱫᱱᱟᱢ ᱥᱟᱨ ᱪᱮᱫᱟᱜ ᱮᱢ ᱡᱟᱶᱟᱭ ᱵᱟᱲᱟᱜ ᱠᱟᱱᱟ ᱞᱟᱹᱭ ᱢᱮ? ᱡᱚᱛᱚᱣᱟᱜ ᱜᱮ ᱴᱟᱴᱠᱟ ᱴᱟᱴᱠᱟ ᱦᱩᱭᱩᱜ ᱠᱟᱱ ᱫᱚ, ᱤᱧ ᱚᱱᱟ ᱢᱟ ᱵᱟᱹᱧ ᱧᱮᱞ ᱫᱚᱦᱚ ᱟᱠᱟᱫ᱾ ᱵᱟᱨ ᱵᱟᱨᱤᱧ ᱵᱩᱡᱷᱟᱹᱣᱮᱫ ᱢᱮᱭᱟ, ᱵᱟᱨ ᱵᱟᱨᱤᱧ ᱵᱩᱡᱷᱟᱹᱣᱮᱫ ᱢᱮᱭᱟ, ᱢᱟᱱᱮ A to Z᱾ ᱤᱧ ᱢᱮᱛᱟᱢ ᱠᱟᱱᱟ, ᱤᱧ ᱞᱮᱠᱟᱱ ᱵᱮᱥ ᱦᱚᱲ ᱫᱚ ᱵᱟᱢ ᱧᱟᱢ ᱫᱟᱲᱮᱭᱟᱠᱚᱣᱟ ᱱᱚᱣᱟ ᱫᱩᱱᱤᱭᱟᱹ ᱨᱮ᱾ ᱟᱢ ᱠᱷᱟᱹᱛᱤᱨ ᱛᱮ ᱟᱹᱰᱤ ᱢᱟᱨᱟᱝ ᱜᱮ ᱠᱷᱟᱨᱟᱯ ᱤᱧ ᱠᱟᱹᱢᱤ ᱟᱠᱟᱫ, ᱠᱟᱹᱢᱤ ᱢᱟ ᱱᱚᱣᱟ ᱡᱤᱱᱤᱥ ᱢᱟ ᱠᱷᱟᱨᱟᱯ ᱫᱚ ᱠᱷᱟᱨᱟᱯ ᱜᱮ, ᱤᱧᱟᱹᱜ ᱦᱤᱥᱟᱹᱵ ᱛᱮ ᱵᱮᱥᱤᱧ ᱠᱟᱹᱢᱤ ᱟᱠᱟᱫᱼᱟ᱾ ᱤᱧ ᱫᱚ᱾ ᱞᱟᱹᱭ ᱢᱮᱥᱮ, ᱛᱤᱱᱟᱹᱜ ᱤᱧ ᱵᱩᱡᱷᱟᱹᱣ ᱞᱮᱫ ᱢᱮᱭᱟ ᱥᱮ ᱵᱟᱝᱟ, ᱜᱤᱫᱽᱨᱟᱹ ᱞᱮᱠᱟᱧ ᱵᱩᱡᱷᱟᱹᱣ ᱞᱮᱫ ᱢᱮᱭᱟ ᱥᱮ ᱵᱟᱝᱟ? ᱟᱢ ᱛᱤᱱᱟᱹᱜ ᱪᱮᱦᱨᱟᱢ ᱵᱩᱡᱷᱟᱹᱣ ᱞᱮᱫᱤᱧᱟ, ᱮᱠᱫᱚᱢ ᱠᱳᱨᱴ ᱢᱮᱨᱮᱡᱽ ᱫᱷᱟᱹᱵᱤᱡ ᱮᱢ ᱨᱮᱵᱮᱱ ᱞᱮᱱᱟ᱾ ᱤᱧ ᱚᱱᱟ ᱠᱳᱨᱴ ᱢᱮᱨᱮᱡᱽ ᱠᱚ ᱨᱮᱵᱮᱱ ᱠᱷᱟᱹᱛᱤᱨ ᱛᱮ ᱤᱧᱟᱹᱜ ᱢᱚᱱᱮ ᱡᱤᱣᱤ ᱢᱮᱱᱟ ᱯᱟᱞᱮ ᱟᱢᱮᱢ ᱛᱟᱦᱮᱱ ᱜᱮᱭᱟᱢ ᱵᱷᱟᱹᱵᱤ ᱞᱮᱫᱼᱟ᱾ ᱪᱮᱫ ᱞᱮᱠᱟ ᱢᱮᱛᱟᱫ ᱢᱮᱭᱟ? ᱤᱧ ᱫᱚ ᱮ ᱜᱚ ᱪᱮ ᱡᱩᱛᱤ ᱠᱚᱫᱚ ᱟᱞᱚᱢ ᱦᱚᱦᱚᱧᱟ, ᱤᱧ ᱫᱚ ᱵᱮᱴᱟ ᱢᱮᱛᱟᱫ ᱢᱮ ᱛᱟᱦᱮᱸ ᱥᱮ ᱵᱟᱝᱟ? ᱤᱧ ᱢᱟ ᱚᱱᱟ ᱢᱟ ᱩᱱ ᱥᱚᱢᱚᱭ ᱢᱟ ᱵᱟᱹᱧ ᱩᱭᱦᱟᱹᱨ ᱞᱮᱫᱟ᱾ ᱩᱱ ᱥᱚᱢᱚᱭ ᱵᱮᱥ ᱛᱟᱦᱮᱸ ᱠᱟᱱᱟ, ᱤᱱᱟᱹ ᱢᱟᱲᱟᱝ ᱠᱚᱫᱚ ᱵᱮᱥᱤᱧ ᱛᱟᱦᱮᱸ ᱠᱟᱱᱟ᱾ ᱱᱟᱥᱮᱱᱟᱜ ᱤᱧ ᱩᱭᱦᱟᱹᱨᱮᱫ ᱛᱟᱦᱮᱸᱱ, ᱢᱟᱱᱮ ᱱᱚᱝᱠᱟᱧ ᱩᱭᱦᱟᱹᱨᱮᱫ ᱛᱟᱦᱮᱸᱱ, ᱢᱟᱱᱮ ᱦᱚᱲ ᱨᱮᱱ ᱡᱟᱶᱟᱭ ᱠᱚᱧ ᱧᱮᱞᱮᱫ ᱠᱚᱣᱟ, ᱮᱱᱠᱷᱟᱱ ᱫᱚ ᱤᱱᱟᱹᱜ ᱵᱚᱭᱚᱥ ᱠᱟᱛᱮ ᱦᱚᱲ ᱨᱮᱱ ᱡᱟᱶᱟᱭ ᱧᱮᱞ ᱠᱚᱣᱟ, ᱦᱚᱲᱟᱜ ᱤᱭᱟᱹ ᱧᱮᱞᱛᱮ ᱤᱧ ᱦᱚᱸ ᱟᱹᱲᱤᱥ ᱜᱤᱧ ᱵᱩᱡᱷᱟᱹᱣ ᱠᱮᱭᱟ᱾ ᱚᱱᱟ ᱠᱚᱫᱚᱧ ᱢᱮᱱ ᱠᱮᱭᱟ ᱡᱟᱦᱟᱸᱭᱮᱱ ᱜᱮ, ᱤᱱᱟᱹ ᱫᱚᱞᱮ ᱵᱮᱥᱤᱧ ᱠᱟᱱᱟ᱾ ᱟᱨ ᱡᱟᱦᱟᱱᱟᱜ ᱤᱭᱟᱹ ᱥᱟᱱᱟᱧᱟ ᱤᱧᱟᱹᱜ ᱤᱭᱟᱹᱛᱮ, ᱚᱸᱰᱮ ᱤᱧ ᱡᱟᱦᱟᱸᱧ ᱤᱪᱪᱷᱟᱹᱭᱟ ᱚᱱᱟ ᱦᱩᱭ ᱜᱮ ᱵᱟᱭ ᱦᱩᱭᱩᱜᱼᱟ᱾ ᱚᱱᱟ ᱠᱚᱧ ᱟᱹᱲᱤᱥᱚᱜ ᱠᱟᱱᱟ ᱟᱨ ᱦᱟᱱᱟᱢ ᱴᱮᱱᱥᱚᱱᱤᱧ ᱠᱟᱱᱟ᱾ ᱵᱟᱨ ᱵᱟᱨᱤᱧ ᱠᱩᱞᱤᱭᱮᱫ ᱢᱮ ᱛᱟᱦᱮᱸ, ᱥᱚᱧᱡᱤᱛ ᱫᱟ ᱦᱚᱧ ᱠᱩᱞᱤᱭᱮᱫ ᱢᱮᱭᱟ, ᱛᱟᱨᱯᱚᱨᱮ ᱫᱤᱱ ᱵᱮᱲᱟ ᱦᱚᱧ ᱠᱩᱞᱤᱭᱮᱫ ᱢᱮᱭᱟ, ᱟᱨ ᱟᱢ ᱛᱚ ᱠᱟᱹᱴᱤᱡ ᱥᱟᱞᱟᱜ ᱨᱚᱲ ᱜᱮ ᱵᱟᱝ ᱨᱚᱲ ᱠᱟᱱ ᱛᱟᱦᱮᱸ ᱫᱚ᱾ ᱨᱚᱲ ᱜᱮ ᱵᱟᱭ ᱥᱟᱱᱟ ᱠᱤᱫᱤᱧᱟ᱾ ᱨᱚᱲ ᱜᱮ ᱵᱟᱭ ᱥᱟᱱᱟ ᱠᱤᱫᱤᱧᱟ᱾ ᱩᱱᱟᱹᱜ ᱵᱟᱨ ᱵᱟᱨᱤᱧ ᱵᱩᱡᱷᱟᱹᱣ ᱠᱮᱫ ᱢᱮᱭᱟ, ᱩᱱᱟᱹᱜ ᱵᱟᱨ ᱵᱟᱨᱤᱧ ᱵᱩᱡᱷᱟᱹᱣ ᱠᱮᱫ ᱢᱮᱭᱟ᱾ ᱢᱮᱛᱟᱢ ᱠᱟᱹᱱᱟᱹᱧ, ᱤᱧ ᱞᱮᱠᱟᱱ ᱵᱮᱥ ᱦᱚᱲ ᱫᱚ ᱵᱟᱹᱪᱩᱜ ᱠᱚᱣᱟ᱾ ᱱᱤᱛᱚᱜ ᱨᱮᱦᱚᱸ ᱛᱟᱦᱞᱮ ᱤᱧ ᱛᱤᱱᱟᱹᱜ ᱨᱟᱹᱜᱤᱭᱟᱢ ᱠᱟᱹᱱᱟᱹᱧ᱾ ᱦᱤᱡᱩᱜ ᱢᱮᱛᱟᱢ ᱠᱟᱱᱟ ᱱᱤᱛᱚᱜ ᱨᱮᱦᱚᱸ᱾ ᱢᱟᱱᱮ ᱥᱩᱱᱩᱢ ᱠᱚᱧ ᱧᱮᱞ ᱦᱚᱪᱚ ᱞᱮᱭᱟ᱾ ᱛᱟᱞᱟ ᱛᱮ ᱠᱟᱱᱟ, ᱵᱟᱠᱷᱟᱱ ᱡᱟᱦᱟᱸ ᱨᱮᱢ ᱡᱟᱶᱟᱭᱚᱜᱼᱟ ᱵᱟᱢ ᱛᱟᱦᱮᱸ ᱫᱟᱲᱮᱭᱟᱜᱼᱟ᱾ ᱚᱠᱟᱨᱮ ᱜᱷᱚᱴᱚᱱᱟ ᱠᱟᱱᱟ, ᱱᱚᱣᱟ ᱜᱷᱚᱴᱚᱱᱟ ᱚᱱᱠᱟ ᱵᱟᱹᱧ ᱵᱟᱲᱟᱭ ᱛᱟᱦᱮᱸ ᱥᱮ, ᱵᱟᱠᱷᱟᱱ ᱱᱚᱣᱟ ᱦᱚᱸᱧ ᱞᱟᱹᱭ ᱫᱟᱲᱮᱭᱟᱜ ᱢᱮᱭᱟ, ᱱᱚᱣᱟ ᱚᱸᱰᱮᱱᱟᱜ ᱜᱷᱚᱴᱚᱱᱟ ᱠᱟᱱᱟ ᱢᱮᱱᱛᱮ, ᱚᱱᱠᱟ ᱫᱚ ᱵᱟᱝ᱾ ᱤᱧ ᱢᱚᱱᱮ ᱨᱤᱧ ᱠᱩᱥᱤ ᱨᱟᱹᱥᱠᱟᱹ ᱤᱭᱟᱹᱧ ᱵᱩᱡᱷᱟᱹᱣᱮᱫ ᱛᱟᱦᱮᱱ ᱜᱮ, ᱤᱧ ᱥᱚᱝᱥᱟᱨ ᱜᱮ ᱫᱟᱞᱟ ᱢᱮᱱᱛᱮᱧ ᱧᱮᱞᱮᱫᱼᱟ᱾ ᱤᱧᱟᱹᱜ ᱢᱚᱱᱮ ᱡᱤᱣᱤ ᱱᱩᱱᱟᱹᱜ ᱠᱩᱥᱤ ᱞᱮᱱᱟᱧ ᱞᱟᱹᱭᱟᱢ ᱠᱟᱱᱟ, ᱱᱩᱱᱟᱹᱜ ᱠᱩᱥᱤ ᱞᱮᱱᱟ, ᱢᱟᱱᱮ ᱡᱤᱣᱤ ᱡᱤᱵᱚᱱ ᱛᱤᱧ ᱥᱮᱨᱢᱟ ᱪᱟᱵᱟ ᱞᱮᱱᱟ ᱟᱢ ᱧᱟᱢ ᱠᱟᱛᱮ᱾ ᱤᱧ ᱢᱟᱱᱮ ᱢᱟᱲᱟᱝ ᱵᱟᱹᱵᱩ ᱮᱢ ᱧᱮᱞ ᱠᱮᱫᱮᱭᱟ, ᱯᱷᱳᱴᱳ ᱠᱚᱨᱮᱢ ᱧᱮᱞ ᱠᱮᱫᱮᱭᱟ, ᱪᱚᱨᱚᱠ ᱜᱮᱭᱟᱭ, ᱤᱧ ᱦᱚᱸ ᱚᱱᱠᱟᱱ ᱜᱮ ᱧᱟᱢ ᱟᱹᱜᱩ ᱠᱮᱫ ᱢᱮᱭᱟ᱾ ᱤᱧ ᱦᱚᱸᱧ ᱢᱮᱱᱟ, ᱡᱟᱦᱟᱸ ᱜᱮᱢ ᱢᱮᱛᱟᱫ ᱢᱮ ᱛᱟᱦᱮᱸ, ᱡᱟᱦᱟᱸ ᱛᱤᱱᱟᱹᱜ ᱜᱮᱢ ᱠᱟᱹᱢᱤ ᱠᱮᱫ, ᱤᱧ ᱫᱚ ᱵᱟᱰᱟᱭ ᱢᱟ ᱵᱟᱹᱧ ᱵᱟᱰᱟᱭ ᱢᱟ, ᱟᱨ ᱵᱟᱰᱟᱭ ᱠᱟᱛᱮ ᱦᱚᱸ ᱵᱟᱹᱧ ᱢᱮᱛᱟᱢ ᱢᱮ ᱛᱟᱦᱮᱸ ᱠᱟᱱᱟ᱾ ᱢᱮᱛᱟᱫᱤᱧ ᱜᱮ ᱛᱟᱦᱮᱱ, ᱟᱫᱚ ᱠᱷᱟᱹᱞᱤ ᱛᱮᱫᱚ ᱪᱮᱫ ᱞᱟᱹᱜᱤᱫ ᱱᱟᱢ ᱞᱟᱹᱭᱮᱜᱼᱟ, ᱤᱭᱟᱹ, 14 ᱴᱷᱮᱱ ᱫᱚ? ᱚᱠᱚᱭ ᱞᱟᱹᱭᱟᱫ ᱢᱮᱭᱟ 14 ᱴᱷᱮᱱᱤᱧ ᱡᱟᱶᱟᱭ ᱠᱟᱱᱟ ᱢᱮᱱᱛᱮ? 14 ᱴᱷᱮᱱ ᱫᱚ ᱚᱱᱟ ᱫᱚ ᱦᱟᱸᱰᱮ ᱟᱯᱮ ᱥᱮᱫ ᱠᱚ ᱞᱟᱹᱭ ᱟᱠᱟᱫᱼᱟ᱾ ᱚᱠᱚᱭ ᱢᱟᱹᱡᱷᱤ ᱦᱟᱲᱟᱢᱮ ᱞᱟᱹᱭ ᱟᱠᱟᱫ 14 ᱴᱷᱮᱱ ᱡᱟᱶᱟᱭ? ᱢᱟᱹᱡᱷᱤ ᱦᱟᱲᱟᱢ ᱪᱮ ᱚᱠᱚᱭ ᱠᱚ ᱞᱟᱹᱭ ᱟᱠᱟᱫ ᱠᱤᱱᱟ, ᱠᱤᱱᱛᱩ ᱩᱱᱠᱩ ᱪᱮᱫ ᱠᱚ ᱞᱟᱹᱭ ᱟᱠᱟᱫ ᱠᱤᱱᱟ? ᱚ ᱦᱚᱸ᱾ ᱦᱮᱸ᱾ ᱛᱤᱱᱟᱹᱜ ᱴᱷᱮᱱ ᱪᱷᱩᱴᱟᱹᱣ ᱠᱟᱱᱟ ᱢᱟᱥᱮ ᱞᱟᱹᱭ ᱢᱮ? 14 ᱴᱷᱮᱱ ᱵᱟᱝ ᱠᱷᱟᱱ᱾ ᱤᱧ ᱢᱟ ᱯᱨᱚᱛᱷᱚᱢᱤᱧ ᱡᱟᱶᱟᱭᱮᱱᱟ ᱤᱭᱟᱹ ᱨᱮ, ᱨᱟᱠᱷᱟᱥᱤ ᱨᱮ᱾ ᱤᱱᱟᱹ ᱯᱚᱨᱮ, ᱢᱟᱱᱮ ᱚᱸᱰᱮᱧ ᱛᱟᱦᱮᱸ ᱞᱮᱱᱟ ᱛᱮᱦᱮᱧ ᱯᱟᱞᱮ ᱢᱤᱫ ᱵᱚᱸᱜᱟ ᱜᱟᱱ ᱪᱮ ᱵᱟᱨ ᱵᱚᱸᱜᱟ ᱜᱟᱱᱤᱧ ᱛᱟᱦᱮᱸ ᱞᱮᱱᱟ᱾ ᱚᱸᱰᱮ ᱯᱨᱚᱛᱷᱚᱢ, ᱩᱱ ᱥᱚᱢᱚᱭ ᱛᱤᱧ ᱯᱟᱞᱮᱱ ᱩᱱ ᱥᱚᱢᱚᱭ ᱫᱚ ᱯᱩᱨᱟᱹ ᱴᱷᱮᱱ ᱜᱤᱫᱽᱨᱟᱹ ᱜᱤᱧ ᱛᱟᱦᱮᱸ ᱠᱟᱱᱟ᱾ ᱩᱱᱟᱹᱜ ᱵᱚᱭᱮᱥ ᱫᱚ ᱵᱟᱝ, ᱚᱸᱰᱮ ᱫᱚ ᱮᱲᱮ ᱠᱟᱛᱮ ᱠᱚ ᱤᱫᱤ ᱞᱮᱫᱤᱧᱟ᱾ ᱩᱱᱤ ᱵᱟᱯᱞᱟ ᱟᱠᱟᱱᱟ ᱢᱮᱱᱛᱮ ᱵᱟᱹᱧ ᱵᱟᱲᱟᱭ ᱛᱟᱦᱮᱸᱱ᱾ ᱟᱨ ᱛᱟᱭᱚᱢ ᱛᱮ ᱦᱚᱨ ᱨᱮ ᱞᱟᱹᱭᱟᱹᱧ ᱠᱟᱱᱟ, ᱢᱮᱱᱮᱫᱼᱟ, ᱤᱭᱟᱹ, ᱵᱟᱯᱞᱟ ᱟᱠᱟᱱᱟᱭ ᱢᱮᱱᱛᱮ, ᱚᱱᱟ ᱫᱚ ᱤᱧ ᱫᱚ ᱰᱟᱺᱜᱩᱣᱟᱹ᱾ ᱮᱱᱠᱷᱟᱱ ᱨᱩᱣᱟᱹᱲ ᱦᱚᱸ ᱵᱟᱹᱧ ᱫᱟᱲᱮᱭᱟᱫᱟ᱾ ᱩᱱ ᱥᱚᱢᱚᱭ ᱤᱧ ᱟᱭᱳ ᱢᱟ ᱵᱟᱭ ᱛᱟᱦᱮᱸ ᱠᱟᱱᱟ, ᱤᱧ ᱵᱟᱵᱟᱭ ᱛᱟᱦᱮᱸ ᱠᱟᱱᱟ᱾ ᱟᱨ ᱤᱧ ᱢᱟᱨᱟᱝᱵᱟ ᱦᱚᱸ ᱛᱟᱨᱯᱚᱨᱮ ᱢᱮᱱᱮᱫᱼᱟ ᱠᱚ ᱚᱰᱚᱠ ᱟᱹᱜᱩᱭ ᱯᱮ ᱛᱟᱦᱮᱸᱫ᱾ ᱩᱱ ᱥᱚᱢᱚᱭ ᱫᱚᱧ ᱠᱮᱜᱼᱟ, ᱱᱮᱛᱟᱨ ᱟᱠᱚ ᱠᱚ ᱩᱭᱦᱟᱹᱨ ᱠᱮᱜᱼᱟ ᱯᱟᱞᱮ ᱤᱧᱟᱹᱜ ᱠᱩᱥᱤ ᱛᱤᱧ ᱪᱟᱞᱟᱣ ᱟᱠᱟᱱᱟ, ᱮᱱᱠᱷᱟᱱ ᱤᱧᱟᱹᱜ ᱠᱩᱥᱤ ᱛᱮᱢᱟ ᱚᱲᱟᱜ ᱠᱷᱚᱱ ᱤᱧᱟᱹᱜ ᱠᱩᱥᱤ ᱛᱮᱜᱮᱧ ᱚᱰᱚᱠ ᱟᱠᱟᱱᱟ᱾ ᱩᱱ ᱥᱚᱢᱚᱭ ᱚᱱᱠᱟ ᱞᱟᱹᱭ ᱠᱮᱜᱼᱟ, ᱢᱟᱱᱮ, ᱳᱭ, ᱛᱟᱨᱯᱚᱨᱮ ᱦᱟᱸᱰᱮ ᱪᱟᱞᱟᱣ ᱛᱮ ᱨᱩᱣᱟᱹᱲ ᱢᱟ ᱵᱟᱹᱧ ᱫᱟᱲᱮᱭᱟᱜ ᱠᱟᱱᱟ᱾ ᱛᱟᱨᱯᱚᱨᱮ ᱥᱮᱱ ᱮᱱᱟᱹᱧ ᱚᱸᱰᱮ ᱛᱮ, ᱛᱟᱨᱯᱚᱨᱮ ᱫᱚ ᱩᱱᱤ ᱢᱟᱲᱟᱝ ᱛᱮ ᱩᱱᱤᱧ ᱠᱟᱛᱷᱟᱜᱼᱟ, ᱮᱱᱠᱷᱟᱱ ᱤᱧ ᱢᱟ ᱩᱱᱤ ᱢᱟᱲᱟᱝ ᱡᱮᱛᱮ ᱵᱮᱲᱟ ᱤᱧᱤᱧ ᱚᱞᱚᱜ ᱠᱟᱱᱟ ᱛᱟᱦᱮᱸᱫ, ᱩᱱ ᱥᱚᱢᱚᱭ ᱢᱤᱫᱴᱮᱡ ᱠᱚᱲᱟ ᱛᱟᱦᱮᱱᱤᱧ ᱠᱩᱥᱤᱭᱟᱫᱮᱭᱟ ᱛᱟᱦᱮᱱᱟ᱾ ᱩᱱᱤ ᱠᱚᱲᱟᱧ ᱠᱩᱥᱤᱭᱟᱫᱮᱭᱟ ᱛᱟᱦᱮᱱᱟ, ᱩᱱᱤ ᱠᱚᱲᱟ ᱢᱮᱛᱟᱭ ᱠᱟᱹᱱᱟᱹᱧ, "ᱤᱫᱤᱭᱤᱧ ᱢᱮ, ᱚᱲᱟᱜ ᱨᱮ ᱪᱮᱫ ᱪᱚᱠᱚ ᱮᱜᱮᱨ ᱠᱟᱹᱫᱤᱧᱟ", ᱢᱮᱛᱟᱭ ᱠᱟᱹᱱᱟᱹᱧ, "ᱤᱫᱤᱭᱤᱧ ᱢᱮ᱾" ᱟᱫᱚᱭ ᱞᱟᱹᱭᱮᱜᱼᱟ, 6 ᱨᱤᱧ ᱚᱞᱚᱜ ᱠᱟᱱᱟ ᱛᱟᱦᱮᱱ ᱩᱱ ᱥᱚᱢᱚᱭ, ᱢᱮᱱᱮᱫᱼᱟ, "10 ᱵᱳᱨᱰ ᱮᱢ ᱢᱮ ᱟᱨᱤᱧ ᱟᱹᱜᱩ ᱢᱮᱭᱟ, ᱱᱤᱛᱚᱜ ᱫᱚ ᱪᱮᱫ ᱦᱚᱸ ᱵᱟᱢ ᱵᱟᱰᱟᱭᱟ, ᱜᱮᱡ ᱜᱩᱨᱤᱡ ᱪᱮᱫ ᱦᱚᱸ ᱵᱟᱢ ᱵᱟᱰᱟᱭᱟ, ᱟᱨ ᱠᱟᱹᱡ 10 ᱵᱳᱨᱰ ᱮᱢ ᱢᱮ, ᱵᱟᱠᱷᱟᱱ 8 ᱠᱞᱟᱥ ᱨᱮ ᱨᱟᱠᱟᱵ ᱢᱮ ᱟᱨᱤᱧ ᱟᱹᱜᱩ ᱢᱮᱭᱟ", ᱚᱱᱠᱟᱧ ᱠᱟᱱᱟ᱾ ᱢᱮᱛᱟᱭ ᱠᱟᱹᱱᱟᱹᱧ, "ᱤᱧ ᱫᱚ ᱵᱟᱝᱟ, ᱤᱫᱤᱭᱤᱧ ᱢᱮᱜᱮ, ᱵᱟᱢ ᱤᱫᱤᱭᱤᱧᱟ ᱪᱮᱢ ᱤᱫᱤᱭᱤᱧᱟ?" ᱛᱟᱨᱯᱚᱨᱮ ᱡᱟᱹᱱᱩᱢ ᱜᱷᱩᱴᱩ ᱞᱤᱧ ᱪᱟᱞᱟᱣ ᱞᱮᱱᱟ ᱛᱟᱦᱮᱸᱫ ᱢᱤᱫᱴᱮᱡ ᱡᱚᱴᱟᱣ ᱠᱩᱲᱤ ᱥᱟᱞᱟᱜ᱾ ᱛᱟᱨᱯᱚᱨᱮ ᱚᱸᱰᱮ ᱤᱧ ᱵᱚᱰᱚ ᱟᱭᱳ ᱛᱟᱠᱚ ᱚᱲᱟᱜ ᱞᱮ ᱵᱚᱞᱚ ᱛᱚᱨᱟᱭᱮᱱᱟᱞᱮ᱾ ᱛᱟᱨᱯᱚᱨᱮ ᱚᱸᱰᱮ ᱵᱚᱞᱚᱭᱮᱱ ᱠᱷᱟᱱ ᱞᱮ, ᱛᱟᱨᱯᱚᱨᱮ ᱚᱸᱰᱮᱱᱤᱡ ᱜᱮ, ᱛᱟᱨᱯᱚᱨᱮ ᱟᱫᱚ ᱯᱷᱳᱱ ᱞᱤᱧ ᱠᱚᱭ ᱠᱮᱫᱮᱭᱟ, ᱟᱫᱚ ᱚᱠᱟᱨᱮ ᱯᱷᱳᱱ ᱠᱟᱱᱟ? ᱟᱫᱚ ᱤᱧ ᱢᱟ ᱵᱟᱹᱧ ᱵᱟᱲᱟᱭᱟ, ᱩᱱᱤ ᱠᱚᱲᱟ ᱦᱚᱸ ᱮᱲᱮ ᱞᱟᱫᱤᱧᱟ, ᱟᱠᱚ ᱟᱹᱛᱩ ᱫᱚ ᱨᱟᱠᱷᱟᱥᱟᱹᱭ ᱢᱮᱱᱛᱮ, ᱟᱨ ᱟᱠᱚ ᱫᱚ ᱨᱟᱠᱷᱟᱥᱟᱹᱭ ᱫᱚ ᱵᱟᱝᱟ, ᱠᱩᱥᱱᱤ ᱢᱮᱱᱛᱮ᱾ ᱛᱟᱨᱯᱚᱨᱮ ᱫᱚ ᱤᱧ ᱦᱚᱧ ᱢᱮᱱᱟ ᱨᱟᱠᱷᱟᱥᱟᱹᱭ, ᱛᱟᱨᱯᱚᱨᱮ ᱫᱚ ᱯᱟᱞᱮ ᱩᱱᱤ ᱢᱮᱱ ᱜᱚᱫ ᱠᱮᱭᱟ, "ᱛᱚᱵᱮ ᱨᱟᱭᱵᱟᱨ ᱟᱢᱟᱹᱧ", ᱚᱱᱠᱟ ᱜᱚᱫ ᱠᱮᱭᱟ ᱤᱧ ᱵᱚᱰᱚ ᱟᱭᱳ᱾ ᱟᱫᱚ ᱢᱮᱱᱠᱷᱟᱱ ᱤᱧ ᱦᱚᱸ ᱦᱟᱱᱟ ᱤᱭᱟᱹ ᱨᱮ ᱢᱤᱱᱟᱹᱧᱟ, ᱟᱢ ᱫᱚ ᱥᱮ ᱵᱟᱢ ᱤᱫᱤ ᱞᱟᱫᱤᱧᱟ, ᱤᱧ ᱟᱯᱮ ᱟᱹᱛᱩ ᱨᱮᱦᱚᱧ ᱡᱟᱶᱟᱭᱚᱜᱼᱟ᱾ ᱚᱱᱠᱟ ᱤᱧ ᱢᱟᱧ ᱵᱟᱲᱟᱭᱟ ᱦᱟᱸᱰᱮ, ᱮᱱᱠᱷᱟᱱ ᱨᱟᱠᱷᱟᱥᱟᱹᱭ, ᱛᱟᱨᱯᱚᱨᱮ ᱫᱚ ᱚᱱᱠᱟᱛᱮ ᱚᱸᱰᱮ ᱦᱚᱧ ᱡᱟᱶᱟᱭᱮᱱᱟ᱾ ᱛᱟᱨᱯᱚᱨᱮ ᱞᱟᱥᱴ ᱨᱤᱧ ᱵᱟᱰᱟᱭ ᱠᱮᱫᱟ ᱩᱱᱤ ᱵᱟᱝ ᱠᱟᱱᱟᱭ ᱱᱚᱰᱮ ᱢᱮᱱᱛᱮ᱾ ᱛᱟᱨᱯᱚᱨᱮ ᱧᱤᱨ ᱮᱱᱟᱹᱧ ᱟᱞᱮ ᱚᱲᱟᱜ, ᱟᱹᱜᱩ ᱠᱤᱫᱤᱧᱟ᱾ ᱞᱟᱛᱟᱨ ᱨᱮ ᱯᱟᱸᱡᱟ ᱴᱷᱮᱠᱟ ᱞᱮᱫᱤᱧ ᱫᱚᱠᱚ, ᱯᱟᱸᱡᱟ ᱴᱷᱮᱠᱟ ᱜᱮ ᱵᱟᱭ ᱨᱩᱣᱟᱹᱲ ᱥᱟᱱᱟᱧ ᱠᱟᱱᱟ᱾ ᱵᱩᱲᱦᱤ ᱠᱚ ᱢᱤᱛᱟᱹᱧ ᱠᱟᱱᱟ ᱠᱚ, ᱠᱩᱲᱤ ᱦᱚᱯᱚᱱᱟᱜ ᱡᱟᱱᱟᱢᱚᱜᱼᱟ, ᱚᱱᱠᱟ ᱜᱮ ᱵᱩᱡᱷᱟᱹᱣ ᱵᱟᱲᱟ ᱠᱤᱫᱤᱧᱟ ᱠᱚ᱾ ᱛᱟᱭᱚᱢ ᱛᱮ ᱪᱮᱫ ᱞᱮᱠᱟ ᱵᱟᱹᱧ ᱠᱩᱥᱤ ᱞᱮᱱᱟ, ᱛᱟᱨᱯᱚᱨᱮᱧ ᱩᱴᱷᱟᱹᱣ ᱮᱱᱟ᱾ ᱛᱟᱨᱯᱚᱨᱮ ᱵᱟᱨ ᱵᱟᱨ ᱠᱚ ᱤᱫᱤ ᱦᱚᱴᱚ ᱠᱟᱹᱧ ᱠᱟᱱ ᱠᱷᱟᱱ ᱟᱞᱮ ᱚᱲᱟᱜ, ᱛᱟᱨᱯᱚᱨᱮ ᱩᱱᱤ ᱢᱟ ᱜᱤᱧ ᱯᱷᱳᱱ ᱟᱫᱮᱭᱟ, ᱢᱮᱛᱟᱭ ᱠᱟᱹᱱᱟᱹᱧ, "ᱤᱫᱤᱭᱤᱧ ᱢᱮ᱾" ᱢᱮᱛᱟᱢ ᱩᱱ ᱥᱚᱢᱚᱭ ᱢᱤᱛᱟᱹᱧ ᱠᱟᱱᱟ, "ᱱᱤᱛᱚᱜ ᱫᱚᱢ ᱪᱷᱟᱹᱰᱩᱭᱮᱱ ᱫᱚ ᱵᱟᱹᱧ ᱟᱹᱜᱩ ᱢᱮᱭᱟ᱾" ᱦᱮᱸ, ᱛᱟᱨᱯᱚᱨᱮ ᱫᱚ ᱵᱟᱭ ᱤᱫᱤ ᱞᱮᱫᱤᱧᱟ᱾ ᱛᱟᱨᱯᱚᱨᱮ ᱟᱫᱚ ᱢᱮᱱᱮᱫᱼᱟᱭ, ᱢᱟᱱᱮ ᱦᱳᱭ, ᱛᱟᱨᱯᱚᱨᱮ ᱤᱱᱟᱹ ᱯᱚᱨᱮ ᱠᱤᱪᱷᱩ ᱱᱮᱭᱟᱣ ᱵᱟᱲᱟ ᱠᱟᱛᱮ, ᱠᱤᱪᱷᱩ ᱫᱤᱱ ᱯᱚᱨᱮ ᱟᱨᱦᱚᱸ ᱛᱟᱨᱯᱚᱨᱮ ᱯᱷᱳᱱ ᱠᱮᱜᱼᱟᱭ, ᱟᱫᱚ ᱠᱟᱛᱷᱟᱭᱮᱱᱟᱹᱧ, ᱛᱟᱨᱯᱚᱨᱮ ᱟᱫᱚᱧ ᱢᱮᱛᱟᱭ ᱠᱟᱱᱟ, "ᱤᱫᱤᱭᱤᱧ ᱢᱮ᱾" ᱦᱳᱭ ᱛᱚᱵᱮ, ᱛᱟᱨᱯᱚᱨᱮ ᱩᱱᱤ ᱦᱚᱸ ᱤᱫᱤ ᱠᱤᱫᱤᱧᱟᱭ᱾ ᱛᱟᱨᱯᱚᱨᱮ ᱦᱟᱹᱱᱤ ᱦᱟᱲᱟᱢᱤᱡ ᱴᱷᱮᱱᱮ ᱡᱟᱸᱜᱟᱭ ᱟᱹᱨᱩᱵ ᱦᱚᱪᱚ ᱠᱤᱫᱤᱧᱟ᱾ ᱡᱟᱸᱜᱟᱭ ᱟᱹᱨᱩᱵ ᱦᱚᱪᱚ ᱠᱤᱫᱤᱧ ᱠᱷᱟᱱ ᱥᱚᱸᱜᱮ ᱥᱟᱝ ᱤᱧ ᱩᱴᱷᱟᱹᱣ ᱦᱮᱡ ᱮᱱᱟ᱾ ᱡᱟᱸᱜᱟ ᱟᱹᱨᱩᱵ ᱦᱚᱪᱚ ᱠᱤᱫᱤᱧᱟ ᱠᱚ, ᱛᱟᱨᱯᱚᱨᱮ ᱡᱟᱸᱜᱟ ᱟᱹᱨᱩᱵ ᱮᱱᱟᱹᱧ, ᱛᱟᱨᱯᱚᱨᱮ ᱦᱟᱸᱰᱮ ᱠᱚ ᱤᱫᱤ ᱦᱚᱴᱚ ᱠᱟᱹᱧ ᱠᱟᱱᱟ ᱛᱟᱦᱮᱱᱚᱜ, ᱛᱟᱨᱯᱚᱨᱮ ᱤᱱ ᱥᱚᱢᱚᱭ ᱜᱤᱧ ᱢᱮᱛᱟᱭ ᱠᱟᱱᱟ, ᱤᱫᱤ ᱦᱚᱴᱚ ᱠᱟᱹᱧ ᱢᱮ, ᱤᱧ ᱫᱚ ᱵᱟᱹᱧ ᱛᱟᱦᱮᱸ᱾ ᱛᱟᱨᱯᱚᱨᱮ ᱫᱚ ᱵᱟᱹᱧ ᱛᱟᱦᱮᱸ ᱞᱮᱱᱟ᱾ ᱢᱟᱛᱟᱨᱟ ᱦᱟᱸᱰᱮ ᱛᱩᱨᱥᱤ ᱵᱚᱱᱤᱧ ᱩᱴᱷᱟᱹᱣᱮᱱᱟ, ᱛᱩᱨᱥᱤ ᱵᱚᱱᱤᱧ ᱩᱴᱷᱟᱹᱣ ᱠᱟᱛᱮ, ᱛᱟᱨᱯᱚᱨᱮ ᱟᱨ ᱤᱧ ᱢᱟᱨᱟᱝ ᱵᱟ ᱛᱟᱹᱠᱤᱱ ᱠᱤᱱ ᱟᱹᱜᱩ ᱠᱤᱫᱤᱧᱟ, ᱟᱹᱜᱩ ᱠᱟᱛᱮ ᱫᱚᱲᱦᱟ ᱚᱲᱟᱜ ᱨᱤᱧ ᱛᱟᱦᱮᱸ ᱠᱟᱱᱟ᱾ ᱚᱲᱟᱜ ᱨᱮ ᱛᱟᱦᱮᱸ ᱠᱟᱛᱮ ᱵᱮᱞᱯᱟᱦᱟᱲᱤ ᱨᱤᱧ ᱡᱟᱶᱟᱭᱮᱱᱟ᱾ ᱚᱸᱰᱮ ᱯᱟᱞᱮ 3 ᱢᱟᱥ ᱥᱮ ᱛᱤᱱᱟᱹᱜ ᱜᱟᱱᱤᱧ ᱛᱟᱦᱮᱸ ᱠᱟᱱᱟ᱾ ᱚᱸᱰᱮ ᱛᱟᱦᱮᱸ ᱠᱟᱛᱮ, ᱛᱟᱨᱯᱚᱨᱮ ᱚᱸᱰᱮ ᱛᱟᱦᱮᱸ ᱠᱟᱛᱮ ᱛᱟᱨᱯᱚᱨᱮ ᱰᱷᱮᱨ ᱞᱤᱧ ᱱᱮᱭᱟᱭᱮᱱᱟ, ᱠᱩᱲᱤ ᱠᱚ ᱥᱟᱞᱟᱜ ᱥᱚᱠᱛᱚᱭ ᱠᱟᱛᱷᱟᱭᱮᱱᱟ᱾ ᱩᱱᱤ ᱥᱟᱞᱟᱜ ᱫᱚ ᱟᱹᱞᱤᱧᱟᱜ ᱫᱚ ᱥᱮᱢ ᱮᱡᱽ, ᱟᱡ ᱤᱧ ᱠᱷᱚᱱᱟᱜ 1 ᱥᱮᱨᱢᱟ ᱢᱟᱨᱟᱝ, ᱤᱧ ᱟᱡ 1 ᱥᱮᱨᱢᱟᱧ ᱦᱩᱰᱤᱧᱟ᱾ ᱛᱟᱨᱯᱚᱨᱮ ᱚᱸᱰᱮ ᱚᱱᱟ ᱫᱤᱱ ᱜᱮ ᱠᱩᱲᱤ ᱥᱟᱞᱟᱜ ᱠᱚᱧ ᱟᱸᱡᱚᱢ ᱠᱮᱫᱟ᱾ ᱛᱟᱭᱚᱢ ᱫᱚ ᱟᱞᱮ ᱚᱲᱟᱜ ᱤᱧ ᱪᱟᱞᱟᱣᱮᱱᱟ᱾ ᱟᱞᱮ ᱚᱲᱟᱜ ᱪᱟᱞᱟᱣ ᱛᱮ ᱟᱹᱜᱩ ᱦᱚᱴᱚ ᱠᱟᱹᱫᱤᱧᱟ ᱠᱚ᱾ ᱛᱟᱨᱯᱚᱨᱮ ᱢᱮᱛᱟᱹᱧ ᱠᱟᱱᱟ, "ᱪᱮᱫ ᱠᱚ ᱵᱟᱯᱮ ᱯᱚᱴᱟᱜ ᱠᱟᱱᱟ?" ᱚᱱᱠᱟ ᱱᱚᱝᱠᱟ᱾ ᱛᱟᱨᱯᱚᱨᱮ ᱩᱱ ᱥᱚᱢᱚᱭ ᱠᱚ ᱢᱮᱛᱟ ᱫᱤᱧᱟ, "ᱠᱚᱲᱟ ᱫᱚ ᱥᱟᱛ ᱜᱷᱟᱴ ᱨᱮᱭᱟᱜ ᱫᱟᱜ ᱠᱚ ᱧᱩᱭᱟ᱾" ᱟᱨ ᱩᱱ ᱥᱚᱢᱚᱭ ᱩᱱᱠᱩ ᱦᱚᱸ ᱰᱷᱮᱨ ᱞᱤᱧ ᱱᱮᱭᱟᱭᱮᱱᱟ, ᱫᱤᱱ ᱞᱮᱱ ᱛᱟᱨᱯᱚᱨᱮᱧ ᱩᱴᱷᱟᱹᱣᱮᱱᱟ᱾ ᱩᱴᱷᱟᱹᱣᱮᱱᱟᱹᱧ, ᱚᱰᱚᱠ ᱮᱱᱟᱹᱧ, ᱛᱟᱨᱯᱚᱨᱮ ᱚᱲᱟᱜ ᱨᱮᱜᱮᱧ ᱛᱟᱦᱮᱸ ᱠᱟᱱᱟ᱾ ᱚᱲᱟᱜ ᱨᱮ ᱛᱟᱦᱮᱸ ᱠᱟᱛᱮ ᱠᱤᱪᱷᱩ ᱫᱤᱱ ᱯᱟᱞᱮ ᱦᱩᱭᱱᱟ, ᱯᱟᱞᱮ 1 ᱥᱮᱨᱢᱟ ᱜᱟᱱ ᱯᱟᱞᱮ ᱦᱩᱭᱱᱟ ᱚᱲᱟᱜ ᱨᱮ ᱛᱟᱦᱮᱸ ᱠᱟᱛᱮ᱾ ᱫᱚ ᱥᱚᱧᱡᱚᱭ ᱨᱤᱧ ᱡᱟᱶᱟᱭᱮᱱᱟ᱾ ᱥᱚᱧᱡᱚᱭ ᱨᱮᱦᱚᱸ ᱛᱮᱦᱮᱧ ᱞᱤᱧ ᱧᱮᱯᱮᱞ ᱮᱱᱟ, ᱱᱤᱛᱚᱜ ᱞᱤᱧ ᱧᱮᱯᱮᱞ ᱮᱱᱟ, ᱫᱷᱤᱱᱟᱹᱝ ᱠᱷᱟᱱ ᱜᱮ ᱤᱫᱤ᱾ ᱡᱟᱹᱛᱤ ᱯᱟᱹᱨᱤᱥ ᱪᱮᱫ ᱦᱚᱸ ᱵᱟᱹᱞᱤᱧ ᱠᱩᱯᱩᱞᱤ ᱟᱠᱟᱱᱟ᱾ ᱛᱟᱨᱯᱚᱨᱮ ᱚᱸᱰᱮ ᱫᱚᱧ ᱛᱟᱦᱮᱸ ᱞᱮᱱ ᱜᱮᱭᱟ, ᱛᱟᱨᱯᱚᱨᱮ ᱛᱟᱦᱮᱸ ᱞᱮᱱ ᱜᱤᱭᱟᱹᱧ ᱯᱩᱨᱟᱹ ᱡᱚᱛᱚᱣᱟᱜ ᱜᱮ ᱢᱤᱫ ᱴᱷᱮᱱ ᱜᱤᱫᱽᱨᱟᱹ ᱦᱚᱲᱢᱚ ᱨᱮ ᱛᱟᱦᱮᱸ ᱟᱹᱫᱤᱧᱟ᱾ ᱚᱸᱰᱮ ᱫᱚ ᱰᱷᱮᱨ ᱫᱤᱱ ᱜᱤᱧ ᱛᱟᱦᱮᱸ ᱠᱟᱱᱟ, ᱯᱟᱞᱮ 6-7 ᱢᱟᱥ ᱜᱟᱱ᱾ ᱮᱱᱠᱷᱟᱱ ᱤᱱᱟᱹᱜ ᱛᱮ ᱜᱤᱫᱽᱨᱟᱹ ᱛᱟᱦᱮᱸ ᱟᱹᱫᱤᱧᱟ, ᱛᱟᱨᱯᱚᱨᱮ ᱤᱧᱟᱹᱜ ᱜᱤᱫᱽᱨᱟᱹ ᱥᱮᱬᱟ ᱛᱮ, ᱜᱤᱫᱽᱨᱟᱹ ᱥᱮᱬᱟᱭᱮᱱ ᱛᱮ 2 ᱥᱮᱨᱢᱟ ᱦᱩᱭᱱᱟ᱾ ᱟᱨ 2 ᱵᱚᱨᱥ, ᱢᱟᱱᱮ ᱵᱟᱝ, ᱟᱨ 1 ᱢᱟᱥ ᱥᱮ 2 ᱢᱟᱥ ᱵᱟᱭ ᱯᱩᱨᱟᱹᱣ ᱞᱮᱱᱟ᱾ ᱛᱤᱱᱟᱹᱜ ᱵᱚᱨᱥᱚ? ᱢᱟᱱᱮ 6 ᱢᱟᱥ ᱠᱟᱛᱷᱟ ᱫᱚ ᱯᱟᱞᱮ ᱩᱱᱤ ᱠᱟᱠᱟ ᱫᱚ ᱛᱟᱦᱮᱸ ᱫᱚ ᱩᱱᱤ ᱦᱚᱸᱭ ᱞᱟᱹᱭ ᱫᱚ, ᱵᱟᱞᱮ ᱨᱮ ᱜᱤᱫᱽᱨᱟᱹ ᱵᱩᱜᱤ ᱟᱞᱚ ᱛᱟᱦᱮᱱ ᱠᱷᱟᱡ᱾ ᱵᱟᱝ ᱜᱮ, 2 ᱵᱚᱨᱥᱚ ᱪᱮ, 2 ᱵᱚᱨᱥᱚᱧ ᱢᱮᱱᱟ, 2 ᱢᱟᱥ ᱪᱮ 1 ᱢᱟᱥ ᱵᱟᱭ ᱯᱩᱨᱟᱹᱣ ᱞᱮᱱᱟ ᱛᱟᱦᱮᱱ᱾ ᱵᱚᱨᱥᱚ? ᱦᱳᱭ᱾ ᱚᱱᱟ ᱫᱚ ᱩᱱ ᱡᱚᱠᱷᱚᱱ ᱵᱩᱡᱷᱟᱹᱣ ᱠᱟᱜ᱾ ᱦᱳᱭ᱾ ᱟᱨ ᱩᱱᱤ ᱠᱟᱠᱟ ᱦᱚᱲ ᱦᱚᱸ ᱞᱟᱹᱭᱮᱫ ᱫᱚ, ᱦᱟᱸᱰᱮ ᱜᱮ ᱩᱱᱤ ᱠᱟᱠᱟ ᱦᱚᱲ ᱡᱟᱦᱟᱸᱭ ᱠᱟᱠᱟ ᱞᱮᱫᱮᱭᱟ, ᱩᱱᱤ ᱞᱟᱹᱭᱮᱫ ᱫᱚ, "ᱵᱟᱹᱵᱩ ᱟᱹᱰᱤ ᱠᱚᱥᱴᱚ ᱦᱚᱴᱚ ᱠᱟᱜ ᱞᱮᱭᱟ ᱩᱱᱤ᱾" ᱚᱱᱟ ᱠᱚᱫᱚ ᱵᱟᱝᱟ᱾ ᱛᱟᱨᱯᱚᱨᱮ ᱦᱟᱹᱱᱤ, ᱚᱱᱟ ᱫᱚ ᱪᱮᱫ ᱞᱟᱹᱜᱤᱫ ᱤᱧᱤᱧ ᱚᱰᱚᱠᱮᱱᱟ, ᱛᱟᱨᱯᱚᱨᱮ ᱤᱧ ᱦᱚᱸ ᱵᱟᱹᱧ ᱵᱟᱲᱟᱭᱟ ᱩᱱᱤ ᱫᱚ ᱵᱟᱯᱞᱟᱜ ᱠᱟᱱᱟᱭ᱾ ᱛᱟᱨᱯᱚᱨᱮ ᱤᱧ ᱡᱮᱛᱮ ᱵᱮᱲᱟ ᱨᱟᱭᱨᱚᱝᱯᱩᱨᱤᱧ ᱪᱟᱞᱟᱣ ᱞᱮᱱᱟ, ᱚᱸᱰᱮᱧ ᱧᱮᱞ ᱠᱮᱫᱮᱭᱟ᱾ ᱤᱧ ᱢᱮᱱᱟ, "ᱚᱠᱚᱭ ᱥᱟᱞᱟᱜ ᱫᱟᱬᱟ ᱵᱟᱲᱟᱭ ᱠᱟᱱᱟ ᱦᱟᱹᱱᱤ ᱫᱚ?" ᱛᱟᱨᱯᱚᱨᱮ ᱤᱧ ᱦᱚᱸ ᱥᱚᱧᱡᱚᱭ ᱨᱤᱱᱤᱡ ᱫᱚ ᱵᱟᱝᱟ, ᱤᱭᱟᱹ, ᱵᱮᱞᱯᱟᱦᱟᱲᱤ ᱨᱤᱱᱤᱡ᱾ ᱩᱱᱤ ᱵᱟᱯᱞᱟᱭᱮᱱᱟᱭ, ᱮᱱᱠᱷᱟᱱ ᱤᱧ ᱦᱚᱸ ᱵᱟᱹᱧ ᱵᱟᱲᱟᱭᱟ ᱩᱱᱤ ᱫᱚ ᱵᱟᱯᱞᱟ ᱠᱟᱱ ᱛᱮ᱾ ᱚᱱᱠᱟ ᱜᱮ ᱛᱤᱱᱟᱹᱜ ᱫᱤᱱ ᱪᱚ ᱵᱚᱠᱟᱭ ᱵᱮᱱᱟᱣ ᱠᱤᱫᱤᱧᱟ, ᱵᱚᱠᱟᱭ ᱵᱮᱱᱟᱣ ᱠᱤᱫᱤᱧᱟ᱾ ᱛᱟᱭᱚᱢ ᱛᱤᱧ, ᱤᱭᱟᱹ, ᱢᱤᱫ ᱫᱤᱱᱤᱧ ᱧᱮᱞ ᱠᱮᱫᱮᱭᱟ, ᱤᱧ ᱦᱚᱸ ᱩᱱ ᱥᱚᱢᱚᱭ ᱫᱚ ᱦᱚᱲᱢᱚ ᱨᱮ ᱛᱟᱦᱮᱸ ᱠᱟᱱᱟ ᱠᱤᱱ᱾ ᱛᱟᱭᱚᱢ ᱥᱚᱢᱚᱭ ᱦᱚᱲᱢᱚ ᱨᱮ ᱛᱟᱦᱮᱸ ᱠᱟᱱᱟ᱾ ᱛᱟᱭᱚᱢ ᱫᱚ ᱤᱧ ᱦᱚᱸ ᱧᱮᱞ ᱠᱮᱫᱮ ᱠᱷᱟᱱᱤᱧ ᱯᱷᱳᱱ ᱠᱮᱜᱼᱟᱹᱧ᱾ ᱟᱨ ᱩᱱ ᱥᱚᱢᱚᱭ ᱜᱮᱞᱮ ᱨᱚᱯᱚᱲ ᱵᱟᱲᱟᱜ ᱛᱟᱦᱮᱸᱫ, ᱮᱱᱠᱷᱟᱱ ᱫᱚ ᱢᱟᱲᱟᱝ ᱠᱷᱚᱱ ᱫᱚ ᱛᱮᱦᱮᱧ ᱵᱟᱹᱧ ᱨᱚᱯᱚᱲᱟ ᱛᱟᱦᱮᱸᱫ᱾ ᱤᱧ ᱦᱚᱸᱧ ᱟᱥᱟ ᱞᱮᱫ, ᱛᱟᱨᱯᱚᱨᱮ ᱫᱚ ᱜᱤᱫᱽᱨᱟᱹ ᱦᱩᱭᱮᱱᱟ᱾ ᱚᱱᱟ ᱫᱚ ᱢᱟᱱᱮ ᱪᱮᱞᱮᱧᱡᱽ ᱤᱭᱟᱹ ᱠᱮᱫ ᱞᱮᱠᱟ, ᱤᱧ ᱦᱚᱸ ᱵᱟᱹᱧ ᱴᱷᱤᱠᱟᱹ ᱟᱱᱟ, ᱚᱱᱠᱟ ᱵᱚᱠᱟᱭ ᱵᱮᱱᱟᱣ ᱜᱚᱫ ᱠᱟᱫᱤᱧᱟ᱾ ᱫᱚᱦᱲᱟ ᱤᱫᱤᱭᱟᱛᱮ ᱟᱡ ᱠᱷᱟᱱ ᱫᱚ ᱦᱟᱸᱰᱮ ᱠᱷᱟᱱ ᱫᱚ ᱜᱤᱫᱽᱨᱟᱹ ᱟᱨ ᱤᱧ ᱠᱷᱟᱱ ᱫᱚ ᱠᱟᱹᱢᱤ᱾ ᱟᱡ ᱫᱚ ᱡᱟᱦᱟᱸ ᱥᱮᱫ ᱠᱷᱚᱱ ᱦᱤᱡᱩᱜᱼᱟ, ᱟᱡ ᱫᱚ ᱟᱡ ᱨᱮᱱ ᱜᱤᱫᱽᱨᱟᱹ ᱮᱨᱟ, ᱟᱨ ᱤᱧ ᱫᱚ ᱡᱟᱦᱟᱸ ᱥᱮᱫ ᱠᱷᱚᱱᱤᱧ ᱦᱤᱡᱩᱜᱼᱟ, ᱤᱧ ᱫᱚ ᱠᱟᱹᱢᱤ᱾ ᱚᱱᱟ ᱠᱷᱟᱹᱛᱤᱨ ᱵᱟᱹᱧ, ᱤᱭᱟᱹ, ᱫᱚᱦᱲᱟ ᱤᱫᱤ ᱨᱩᱣᱟᱹᱲ ᱞᱮᱫᱤᱧᱟ ᱛᱟᱦᱮᱸᱫ, ᱛᱚ ᱵᱟᱹᱧ ᱛᱟᱦᱮᱸ ᱠᱟᱱᱟ᱾ ᱛᱟᱨᱯᱚᱨᱮ ᱚᱸᱰᱮ ᱠᱷᱚᱱ ᱵᱟᱞᱮᱥᱚᱨᱤᱧ ᱩᱴᱷᱟᱹᱣᱮᱱᱟ᱾ ᱵᱟᱞᱮᱥᱚᱨ ᱨᱮ 3 ᱵᱚᱨᱥᱚ ᱪᱮ 4 ᱵᱚᱨᱥᱚᱧ ᱛᱟᱦᱮᱸᱭᱮᱱᱟ᱾ ᱤᱱᱟᱹ ᱯᱚᱨᱮᱧ ᱚᱲᱟᱜ ᱤᱧ ᱪᱟᱞᱟᱣᱮᱱᱟ, ᱨᱟᱭᱨᱚᱝᱯᱩᱨ ᱨᱮᱧ ᱛᱟᱦᱮᱸᱭᱮᱱᱟ᱾ ᱟᱨ ᱨᱟᱭᱨᱚᱝᱯᱩᱨ ᱩᱱᱠᱩ ᱤᱧ ᱫᱤᱫᱤ ᱛᱟᱠᱚ ᱥᱟᱞᱟᱜ ᱤᱧ ᱛᱟᱦᱮᱸᱭᱮᱱᱟ, ᱛᱟᱦᱮᱸᱭᱮᱱᱟᱹᱧ᱾ ᱛᱟᱨᱯᱚᱨᱮ ᱚᱸᱰᱮ ᱡᱟᱛᱨᱟ ᱡᱟᱛᱨᱟ ᱛᱮᱜᱮ ᱦᱟᱹᱱᱤ, ᱤᱭᱟᱹ, ᱞᱳᱦᱟᱵᱟᱹᱲᱤᱭᱟᱹ ᱨᱤᱱᱤᱡ, ᱛᱟᱨᱯᱚᱨᱮ ᱩᱱ ᱥᱚᱢᱚᱭ ᱟᱫᱚ ᱤᱧ ᱦᱚᱧ ᱩᱭᱦᱟᱹᱨ ᱠᱮᱜᱼᱟ, ᱛᱤᱱᱟᱹᱜ ᱫᱤᱱᱤᱧ ᱛᱟᱦᱮᱱᱟ ᱱᱚᱝᱠᱟ ᱫᱚ, ᱚᱱᱠᱟ ᱠᱮᱜᱼᱟᱹᱧ᱾ ᱛᱟᱨᱯᱚᱨᱮ ᱩᱭᱦᱟᱹᱨ ᱵᱟᱲᱟ ᱠᱟᱛᱮᱫ ᱛᱟᱨᱯᱚᱨᱮ ᱚᱸᱰᱮᱧ ᱪᱟᱞᱟᱣᱮᱱᱟ᱾ ᱛᱟᱨᱯᱚᱨᱮ ᱚᱸᱰᱮ ᱪᱟᱞᱟᱣ ᱠᱟᱛᱮᱫ ᱦᱚᱸ ᱤᱧ ᱢᱳᱵᱟᱭᱤᱞ ᱤᱧ ᱥᱟᱵ ᱠᱷᱟᱱ ᱫᱚ ᱟᱡ ᱫᱚ ᱞᱟᱹᱭᱟ ᱯᱟᱞᱮ ᱠᱚᱲᱟ ᱥᱟᱶ ᱠᱟᱛᱷᱟᱜ ᱠᱟᱱᱟ, ᱮᱱᱠᱷᱟᱱ ᱡᱟᱦᱟᱸᱭ ᱜᱮ ᱚᱱᱟ ᱱᱟᱭᱤᱥ, thank U, ᱚᱱᱟ ᱠᱚᱧ ᱢᱮᱥᱮᱡᱽ ᱨᱩᱣᱟᱹᱲ ᱟᱠᱚ ᱠᱷᱟᱱ ᱫᱚ ᱞᱟᱹᱭᱟ ᱪᱮᱴᱤᱝ᱾ ᱛᱚ ᱚᱱᱠᱟ ᱜᱮ ᱫᱤᱱ ᱞᱤᱧ ᱱᱮᱭᱟᱣ ᱵᱟᱲᱟᱭᱮᱱᱟ᱾ ᱛᱟᱭᱚᱢ ᱫᱚ ᱵᱟᱹᱧ ᱛᱟᱦᱮᱱᱟ, ᱢᱮᱛᱟᱭ ᱠᱟᱹᱱᱟᱹᱧ ᱵᱟᱹᱧ ᱛᱟᱦᱮᱱᱟ᱾ ᱛᱟᱨᱯᱚᱨᱮ ᱫᱚ ᱩᱱ ᱥᱚᱢᱚᱭ, ᱤᱭᱟᱹ, ᱧᱤᱨ ᱞᱮᱱᱟᱹᱧ ᱛᱟᱦᱮᱸᱫ, ᱟᱹᱜᱩ ᱨᱩᱣᱟᱹᱲ ᱠᱟᱹᱫᱤᱧᱟ᱾ ᱟᱨ ᱫᱚᱦᱲᱟᱧ ᱧᱤᱨ ᱠᱟᱱᱟ ᱛᱤᱱᱟᱹᱜ, ᱛᱟᱭᱚᱢ ᱨᱮ ᱦᱚᱨ ᱨᱮ ᱧᱟᱢ ᱠᱤᱫᱤᱧᱟ᱾ ᱛᱟᱭᱚᱢ, ᱤᱭᱟᱹ, ᱟᱞᱮ ᱚᱲᱟᱜ ᱤᱫᱤ ᱦᱚᱴᱚ ᱠᱟᱹᱧ ᱠᱷᱟᱱ ᱫᱚ ᱜᱟᱹᱰᱤ ᱠᱷᱚᱱ ᱤᱧ ᱫᱚᱱ ᱠᱮᱜᱼᱟ᱾ ᱫᱚᱱ ᱠᱮᱜᱼᱟ᱾ ᱚᱱᱟ ᱯᱚᱨᱮ ᱤᱧ, ᱤᱱᱟᱹ ᱯᱚᱨᱮ ᱩᱱ ᱥᱚᱢᱚᱭ ᱫᱚ ᱢᱤᱫ ᱵᱚᱸᱜᱟ ᱦᱚᱸ ᱵᱟᱭ ᱦᱩᱭ ᱠᱟᱱᱟ᱾ ᱛᱚᱵᱮ ᱤᱱᱟᱹ ᱯᱚᱨᱮ ᱟᱢ ᱚᱸᱰᱮ ᱯᱮ ᱤᱭᱟᱹ ᱠᱤᱫᱤᱧᱟ, ᱦᱟᱣᱟ ᱫᱩᱣᱟᱹ ᱠᱤᱫᱤᱧᱟ᱾ ᱦᱮᱸ, ᱩᱱᱤ ᱫᱚ ᱢᱟᱰ ᱦᱚᱪᱚ ᱞᱮᱫᱮᱭᱟ ᱨᱟᱭᱨᱚᱝᱯᱩᱨ ᱨᱮ? ᱢᱟᱰ ᱫᱚ ᱵᱟᱝᱟ, ᱤᱭᱟᱹ, ᱯᱩᱞᱤᱥ ᱤᱧ ᱡᱚᱛᱚ ᱦᱚᱲ ᱦᱮᱡ ᱞᱮᱱᱟ, ᱛᱟᱦᱚᱞᱮ ᱚᱸᱰᱮᱱ ᱠᱚ ᱯᱩᱞᱤᱥ ᱠᱚ ᱯᱷᱳᱱ ᱠᱮᱜᱼᱟ᱾ ᱚᱸᱰᱮᱱ ᱠᱚᱜᱮ ᱚᱠᱚᱭ ᱪᱚᱝ ᱯᱩᱞᱤᱥ ᱠᱚ ᱯᱷᱳᱱ ᱠᱮᱜᱼᱟ, ᱢᱟᱰ ᱠᱚᱫᱚ ᱵᱟᱠᱚ ᱢᱟᱰ ᱟᱠᱟᱫᱮᱭᱟ᱾ ᱚ, ᱠᱤᱰᱱᱟᱯᱤᱝ ᱠᱟᱱᱟ ᱢᱮᱱᱛᱮ ᱞᱟᱹᱭ ᱠᱮᱫ? ᱦᱮᱸ? ᱠᱤᱰᱱᱟᱯᱤᱝ ᱠᱟᱱᱟ ᱢᱮᱱᱛᱮ ᱞᱟᱹᱭ ᱞᱮᱫᱼᱟ ᱥᱮ? ᱤᱧ ᱫᱚ ᱵᱟᱝᱟ, ᱩᱱᱠᱩ ᱠᱚ ᱢᱮᱱᱮᱜᱼᱟ ᱠᱤᱰᱱᱟᱯ ᱠᱟᱛᱮ ᱤᱫᱤᱭᱮ ᱠᱟᱱᱟᱭ, ᱤᱱᱟᱹᱜ ᱠᱚᱢ ᱵᱚᱭᱚᱥ ᱠᱩᱲᱤ ᱟᱨ ᱤᱱᱟᱹᱜ, ᱤᱭᱟᱹ, ᱦᱩᱰᱤᱧ ᱠᱩᱲᱤ, ᱚᱱᱠᱟᱭ ᱟᱡ ᱮ ᱢᱮᱱᱮᱫ ᱥᱮ, ᱟᱫᱚᱧ ᱢᱮᱛᱟᱭ ᱠᱟᱱᱟ, ᱵᱟᱝᱟ, ᱤᱭᱟᱹ, ᱤᱧ ᱡᱟᱶᱟᱭ ᱠᱟᱱᱟ, ᱚᱱᱠᱟ ᱟᱠᱚ ᱠᱟᱹᱱᱟᱹᱧ᱾ ᱤᱱᱟᱹ ᱯᱚᱨᱮ ᱚᱸᱰᱮ ᱠᱷᱚᱱᱟᱜ ᱛᱷᱟᱱᱟ ᱠᱚ ᱤᱫᱤ ᱠᱮᱫ ᱞᱮᱭᱟ, ᱛᱷᱟᱱᱟ ᱛᱮ ᱤᱧ ᱠᱟᱠᱟᱭ ᱪᱟᱞᱟᱣᱮᱱᱟ, ᱛᱟᱭᱚᱢ ᱟᱹᱜᱩ ᱠᱮᱫ ᱞᱮᱭᱟᱭ᱾ ᱦᱮᱸ, ᱚᱱᱟ ᱠᱷᱚᱵᱚᱨᱤᱧ ᱧᱟᱢᱮᱫᱼᱟ, ᱚᱱᱟ ᱫᱚ ᱢᱟᱰ ᱦᱚᱪᱚ ᱞᱮᱫᱟᱭ ᱢᱮᱱᱛᱮ ᱠᱚ ᱢᱮᱱᱮᱫᱼᱟ᱾ ᱢᱟᱰ ᱠᱚᱫᱚ ᱵᱟᱹᱧ ᱢᱟᱰ ᱦᱚᱪᱚ ᱞᱮᱫᱮᱭᱟ, ᱢᱟᱰ ᱠᱚᱫᱚ ᱤᱧ ᱫᱚ ᱚᱠᱚᱭ ᱦᱚᱸ ᱵᱟᱹᱧ ᱢᱟᱰ ᱦᱚᱪᱚ ᱟᱠᱟᱫ ᱠᱚᱣᱟ᱾ ᱢᱟᱱᱮ ᱟᱹᱰᱤ ᱜᱟᱱ ᱠᱷᱚᱵᱚᱨ ᱟᱸᱡᱚᱢᱚᱜ ᱠᱟᱱᱟ ᱛᱚ, ᱚᱱᱟᱛᱮ ᱟᱹᱰᱤ ᱜᱟᱱ ᱠᱟᱛᱷᱟ ᱤᱧ, ᱟᱪᱪᱷᱟ, ᱱᱚᱣᱟ ᱮᱠᱪᱩᱭᱮᱞᱤ ᱢᱤᱫᱴᱟᱝ ᱟᱢ ᱥᱚᱧᱡᱚᱭ ᱨᱮᱢ ᱡᱟᱶᱟᱭᱮᱱ ᱫᱚ? ᱦᱮᱸ᱾ ᱥᱚᱧᱡᱚᱭ ᱨᱮᱱ ᱡᱟᱶᱟᱭ ᱫᱚ ᱱᱩᱭ ᱵᱮᱞᱯᱟᱦᱟᱲᱤ ᱨᱤᱱᱤᱡ ᱥᱟᱶ ᱫᱚ ᱚᱱᱟ ᱢᱟᱲᱟᱝ ᱫᱚᱢ ᱪᱤᱱᱦᱟᱹᱯ ᱠᱟᱱᱟ? ᱚᱱᱟ ᱢᱟᱲᱟᱝ ᱠᱷᱚᱱᱟᱜ ᱜᱤᱧ ᱪᱤᱱᱦᱟᱹᱯ ᱟᱠᱟᱱᱟ᱾ ᱵᱮᱞᱯᱟᱦᱟᱲᱤ ᱨᱤᱱᱤᱡ ᱥᱟᱞᱟᱜ ᱫᱚ? ᱦᱳᱭ, ᱟᱹᱰᱤ ᱫᱤᱱ ᱠᱷᱚᱱᱟᱜ ᱜᱮ ᱩᱱᱤ ᱥᱟᱞᱟᱜ ᱫᱚ, ᱢᱟᱱᱮ, ᱤᱭᱟᱹ ᱨᱮᱫᱚ, ᱦᱟᱸᱰᱮ ᱤᱭᱟᱹ ᱨᱮᱫᱚ ᱱᱚᱝᱠᱟ ᱡᱟᱸᱜᱟ ᱠᱚ ᱟᱹᱨᱩᱵ ᱦᱚᱪᱚ ᱠᱟᱱᱟ, ᱟᱫᱚ ᱢᱤᱫ ᱱᱚᱰᱮ ᱠᱷᱚᱱ ᱵᱟᱹᱧ ᱛᱟᱦᱮᱸ ᱞᱮᱱᱟ, ᱡᱟᱸᱜᱟ ᱟᱹᱨᱩᱵ ᱠᱟᱛᱮ ᱩᱴᱷᱟᱹᱣ ᱦᱮᱡ ᱮᱱᱟᱹᱧ᱾ ᱚᱠᱟᱨᱮ? ᱤᱭᱟᱹ, ᱡᱮᱛᱮ ᱵᱮᱲᱮ ᱦᱟᱸᱰᱮ ᱯᱷᱟᱥᱴ ᱤᱭᱟᱹ, ᱨᱟᱠᱷᱟ ᱥᱮᱨᱮᱧ, ᱟᱫᱚ ᱚᱸᱰᱮ ᱠᱷᱚᱱ ᱚᱰᱚᱠ ᱠᱟᱛᱮ ᱫᱚᱦᱲᱟ ᱫᱷᱳᱠᱟ ᱛᱮ ᱤᱫᱤ ᱠᱤᱫᱤᱧ ᱫᱚᱭ, ᱟᱨ ᱦᱟᱹᱱᱤ ᱴᱷᱮᱱ ᱟᱹᱨᱩᱵ ᱦᱚᱪᱚ ᱠᱤᱫᱤᱧᱟ᱾ ᱮᱱᱠᱷᱟᱱ ᱤᱧ ᱢᱮᱛᱟᱭ ᱠᱟᱱᱟ, "ᱤᱧ ᱫᱚ ᱵᱟᱹᱧ ᱛᱟᱦᱮᱱᱟ, ᱤᱫᱤᱧ ᱢᱮ᱾" ᱛᱟᱨᱯᱚᱨᱮ ᱟᱫᱷᱟ ᱦᱚᱨᱮ ᱪᱟᱞᱟᱣ ᱞᱮᱱᱟᱭ, ᱛᱟᱨᱯᱚᱨᱮ ᱨᱩᱣᱟᱹᱲ ᱦᱮᱡ ᱮᱱᱟᱭ ᱟᱨ ᱤᱫᱤ ᱠᱤᱫᱤᱧᱟ᱾ ᱮᱱᱠᱷᱟᱱ ᱵᱮᱞᱯᱟᱦᱟᱲᱤ ᱨᱮ ᱚᱸᱰᱮ ᱢᱟ ᱵᱟᱹᱦᱩ ᱛᱟᱭ ᱢᱮᱱᱟᱭᱟ᱾ ᱜᱤᱫᱽᱨᱟᱹ ᱠᱚ ᱢᱮᱱᱟᱜ ᱠᱚᱣᱟ ᱯᱟᱞᱮ? ᱜᱤᱫᱽᱨᱟᱹ ᱠᱚ ᱛᱟᱭ ᱢᱮᱱᱟᱜ ᱠᱚᱜᱮᱭᱟ, ᱜᱤᱫᱽᱨᱟᱹ ᱫᱚ ᱢᱮᱱᱟᱭ ᱜᱮᱭᱟ, ᱠᱤᱱᱛᱩ ᱤᱧᱟᱹᱜ ᱤᱭᱟᱹ ᱩᱱ ᱥᱚᱢᱚᱭ ᱤᱧ ᱵᱟᱞᱮ ᱜᱤᱫᱽᱨᱟᱹᱭ ᱵᱟᱹᱜᱤ ᱦᱚᱪᱚ ᱟᱠᱟᱫᱤᱧᱟ, ᱟᱨ ᱟᱡ ᱢᱟ ᱤᱱᱟᱹᱜ ᱞᱚᱜᱚᱱ ᱤᱭᱟᱹ ᱥᱟᱱᱛᱤ ᱨᱮᱫᱚ ᱛᱟᱦᱮᱱᱟᱭ᱾ ᱤᱧ ᱢᱟ ᱦᱮᱞᱮ ᱵᱷᱤ ᱵᱟᱹᱧ ᱪᱟᱦᱟᱣᱮᱫᱼᱟ ᱟᱡᱟᱜ ᱤᱭᱟᱹ ᱛᱟᱭ ᱨᱟᱹᱯᱩᱫᱚᱜ ᱢᱟ ᱢᱮᱱᱛᱮ᱾ ᱤᱱᱠᱟᱹ ᱜᱮᱞᱤᱧ ᱜᱟᱞᱢᱟᱨᱟᱜ ᱠᱟᱱ ᱛᱟᱦᱮᱸᱫ, ᱩᱱᱤ ᱦᱚᱸ ᱤᱱᱟᱹᱜ ᱟᱢᱟᱜ ᱵᱟᱭ ᱤᱭᱟᱹ, ᱜᱟᱞᱢᱟᱨᱟᱜ ᱠᱟᱱᱟ, ᱜᱟᱞᱢᱟᱨᱟᱜ ᱠᱟᱱᱟᱞᱤᱧ, ᱟᱡ ᱦᱚᱸᱭ ᱯᱷᱳᱱ ᱜᱮᱭᱟ, ᱤᱧ ᱦᱚᱸᱧ ᱯᱷᱳᱱ ᱜᱮᱭᱟ, ᱠᱤᱱᱛᱩ ᱢᱟᱲᱟᱝ ᱠᱚᱫᱚ ᱵᱟᱹᱞᱤᱧ ᱠᱟᱛᱷᱟ ᱵᱟᱲᱟᱜ ᱠᱟᱱᱟ ᱛᱟᱦᱮᱸᱫ᱾ ᱛᱟᱨᱯᱚᱨᱮ ᱛᱮ ᱵᱟᱹᱜᱤᱭᱟᱞᱤᱧ, ᱟᱨᱦᱚᱸ ᱚᱠᱟ ᱪᱮᱫ ᱠᱚᱨᱮ ᱪᱚᱝ ᱥᱮᱱ ᱧᱮᱯᱮᱞ ᱤᱭᱟᱹ ᱞᱮᱱᱠᱷᱟᱱ ᱞᱤᱧ ᱟᱨᱦᱚᱸ ᱞᱤᱧ ᱠᱟᱛᱷᱟ ᱨᱩᱣᱟᱹᱲᱟ, ᱵᱟᱠᱷᱟᱱ ᱫᱚ ᱵᱟᱝᱟ᱾ ᱮᱱᱠᱷᱟᱱ ᱟᱢ ᱵᱮᱞᱯᱟᱦᱟᱲᱤ ᱨᱮᱢ ᱨᱩᱣᱟᱹᱲᱟ ᱥᱮ ᱵᱟᱝ ᱱᱤᱛᱚᱜ? ᱤᱧ ᱫᱚ ᱵᱮᱞᱯᱟᱦᱟᱲᱤ ᱦᱚᱸ ᱵᱟᱹᱧ ᱨᱩᱣᱟᱹᱲᱟ, ᱪᱮ ᱚᱸᱰᱮ ᱦᱚᱸ ᱵᱟᱹᱧ ᱨᱩᱣᱟᱹᱲᱟ᱾ ᱚᱠᱟ ᱨᱮᱦᱚᱸ ᱵᱟᱢ ᱨᱩᱣᱟᱹᱲᱟ? ᱚᱠᱟ ᱨᱮᱦᱚᱸ ᱵᱟᱹᱧ ᱨᱩᱣᱟᱹᱲᱟ, ᱪᱮ ᱟᱞᱮ ᱚᱲᱟᱜ ᱦᱚᱸ ᱵᱟᱹᱧ ᱪᱟᱞᱟᱜᱼᱟ᱾ ᱟᱞᱮ ᱚᱲᱟᱜ ᱦᱚᱸ ᱵᱟᱹᱧ ᱪᱟᱞᱟᱜᱼᱟ, ᱚᱱᱛᱮ ᱨᱮᱜᱮ ᱡᱟᱦᱟᱸ ᱜᱮ ᱜᱚᱡ ᱟᱨ ᱵᱟᱧᱪᱟᱜ, ᱤᱱᱟᱹᱜᱤᱧ ᱩᱭᱦᱟᱹᱨ ᱠᱟᱱ ᱛᱚ᱾ ᱤᱧ ᱢᱟ ᱵᱟᱹᱧ ᱴᱷᱤᱠᱟᱹ ᱫᱟᱲᱮᱭᱟᱜ ᱠᱟᱱᱟ, ᱤᱧ ᱱᱤᱡᱮ ᱱᱤᱡᱮ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾